ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱱᱤᱛᱚᱜ ᱨᱮᱱ ᱥᱚᱨᱠᱟᱨ ᱫᱤᱥᱚᱢ ᱨᱮᱱ ᱪᱟᱹᱥᱤ ᱠᱚ ᱛᱤ ᱛᱤ ᱥᱟᱯᱟᱵ ᱠᱟᱛᱮ ᱜᱚᱲᱚ ᱥᱚᱯᱚᱦᱚᱫ ᱮ ᱡᱚᱜᱟᱣ ᱤᱫᱤᱭᱟᱠᱚ ᱠᱟᱱᱟ᱾ ᱨᱟᱡᱚᱥᱛᱷᱟᱱ ᱨᱮᱭᱟᱜ ᱥᱤᱠᱟᱨ ᱨᱮ ᱛᱮᱦᱮᱧ ᱢᱤᱫ ᱛᱚᱦᱚᱵ ᱩᱛᱱᱟᱹᱣ ᱞᱮᱠᱟᱱᱟᱜ ᱯᱟᱱᱛᱷᱟ ᱩᱰᱷᱟᱹᱣ ᱥᱟᱶᱛᱮ ᱫᱷᱤᱨᱤ ᱵᱤᱫ ᱥᱟᱹᱜᱩᱱ ᱛᱟᱭᱚᱢ ᱩᱱᱤ ᱫᱚᱭ ᱢᱮᱱ ᱠᱟᱫᱟ, ᱪᱟᱹᱥᱤ ᱠᱚ ᱞᱟᱹᱜᱤᱫ ᱱᱟᱱᱟ ᱦᱩᱱᱟᱹᱨ ᱵᱮᱵᱚᱥᱛᱷᱟ ᱥᱟᱯᱲᱟᱣ ᱠᱟᱱᱟ᱾ ᱪᱟᱥ ᱟᱵᱟᱫ ᱨᱮ ᱠᱷᱚᱨᱚᱪ ᱠᱚᱢᱟᱣ ᱞᱟᱹᱜᱤᱫ ᱠᱟᱹᱢᱤ ᱪᱟᱞᱟᱣᱚᱜ ᱠᱟᱱᱟ᱾ ᱯᱟᱨᱚᱢᱮᱱ 9 ᱥᱮᱨᱢᱟ ᱨᱮ ᱪᱟᱹᱥᱤ ᱠᱚᱣᱟᱜ ᱟᱹᱭᱫᱟᱹᱨ ᱱᱤᱥᱪᱤᱛ ᱟᱠᱟᱱᱟ ᱢᱮᱱᱛᱮ ᱩᱱᱤ ᱫᱚᱭ ᱞᱟᱹᱭ ᱛᱚᱨᱟᱣ ᱠᱟᱫᱟ᱾ ᱞᱟᱹᱭ ᱛᱚᱨᱟ ᱞᱟᱹᱠᱛᱤ ᱠᱟᱱᱟ, ᱚᱱᱟ ᱟᱠᱷᱲᱟ ᱨᱮ 1 ᱠᱟᱨᱳᱲ 25 ᱞᱟᱠᱷ ᱯᱤᱮᱢ ᱠᱤᱥᱟᱱ ᱥᱚᱢᱨᱤᱫᱽᱫᱷᱤ ᱠᱮᱱᱫᱨᱚ ᱫᱤᱥᱩᱣᱟᱹ ᱫᱤᱥᱟᱹ ᱛᱮᱭ ᱪᱟᱞ ᱟᱠᱟᱫᱟ᱾ ᱰᱤᱡᱤᱴᱟᱞ ᱠᱚᱢᱟᱨᱥ ᱳᱯᱮᱱ ᱱᱮᱴᱣᱟᱨᱠ ᱛᱟᱞᱟᱛᱮ 1500 ᱪᱟᱥ ᱟᱨᱡᱚᱱ ᱥᱚᱝᱥᱛᱷᱟ ᱮᱯᱷᱯᱤᱳ ᱨᱮ ᱥᱮᱞᱮᱫ ᱟᱠᱟᱱᱟ᱾ ᱚᱱᱟ ᱪᱷᱟᱲᱟ 14 ᱟᱱᱟᱜ ᱠᱤᱥᱛᱤ ᱨᱮ 8.5 ᱠᱟᱨᱳᱲ ᱠᱷᱚᱱᱟᱜ ᱰᱷᱮᱨ ᱪᱟᱹᱥᱤ ᱠᱚ ᱟᱠᱚᱣᱟᱜ ᱮᱠᱟᱣᱩᱱᱴ ᱨᱮ ᱥᱚᱡᱷᱮ 17,000 ᱠᱟᱨᱳᱲ ᱴᱟᱠᱟ ᱵᱷᱮᱡᱟᱣ ᱟᱠᱟᱱᱟ᱾ ᱜᱟᱯᱟ ᱜᱩᱡᱽᱨᱟᱴ ᱨᱮᱭᱟᱜ ᱜᱟᱱᱫᱷᱤᱱᱚᱜᱚᱨ ᱨᱮ ᱥᱮᱢᱤᱠᱚᱱ ᱤᱱᱰᱤᱭᱟ 2023 ᱨᱮᱭᱟᱜ ᱮ ᱩᱰᱷᱟᱹᱣᱟ ᱢᱟᱨᱟᱝ ᱢᱚᱱᱛᱨᱤ᱾ ᱢᱚᱱᱤᱯᱩᱨ ᱨᱮ ᱦᱩᱭᱩᱜ ᱠᱟᱱ ᱦᱤᱸᱥᱟᱹᱞᱤᱭᱟᱹ ᱜᱷᱚᱴᱚᱱᱟ ᱞᱟᱹᱭᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨᱟᱜ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ ᱨᱮ ᱡᱟᱸᱜᱮ ᱥᱤᱨᱡᱟᱹᱣ ᱟᱠᱟᱱᱟ᱾ ᱵᱟᱱᱟᱨ ᱠᱟᱸᱫᱷᱟ ᱨᱮᱭᱟᱜ ᱠᱟᱢᱠᱟᱡᱽ ᱜᱮ ᱵᱮᱲᱟ 2 ᱵᱟᱡᱟᱜ ᱫᱷᱟᱹᱵᱤᱡ ᱮ ᱛᱮᱦᱮᱧ ᱛᱷᱩᱠᱟᱹᱢ ᱫᱚᱦᱚ ᱞᱮᱱᱟ᱾ ᱞᱳᱠᱥᱚᱵᱷᱟ ᱨᱮ ᱛᱮᱦᱮᱧ ᱫᱩᱯᱲᱩᱵ ᱮᱛᱚᱦᱚᱵ ᱨᱮᱜᱮ ᱠᱚᱝᱜᱨᱮᱥ, ᱛᱨᱤᱱᱚᱢᱩᱞ ᱠᱚᱝᱜᱨᱮᱥ, ᱰᱤᱮᱢᱠᱮ, ᱡᱮᱰᱤᱭᱩ ᱦᱟᱞᱚ ᱮᱴᱟᱜ ᱵᱤᱨᱳᱫᱷᱤ ᱫᱚᱞ ᱠᱚ ᱦᱮᱸᱫᱮ ᱰᱨᱮᱥ ᱦᱚᱨᱚᱜ ᱠᱟᱛᱮ ᱢᱚᱱᱤᱯᱩᱨ ᱞᱟᱹᱭᱛᱮ ᱢᱟᱨᱟᱝ ᱢᱚᱱᱛᱨᱤᱭᱟᱜ ᱞᱟᱹᱱᱟᱹᱭ ᱨᱮᱭᱟᱜ ᱫᱟᱹᱵᱤ ᱟᱛᱮ ᱳᱭᱮᱞ ᱨᱮ ᱯᱷᱮᱰ ᱠᱟᱛᱮ ᱥᱞᱳᱜᱟᱱ ᱠᱚ ᱮᱢᱮᱫ ᱛᱟᱦᱮᱸ ᱠᱟᱱᱟ᱾ ᱚᱫᱽᱫᱷᱚᱠᱠᱷᱚ ᱳᱢ ᱵᱤᱨᱞᱟ ᱟᱹᱲᱤᱥ ᱵᱮᱡᱟᱨ ᱥᱚᱫᱚᱨᱮᱫ ᱠᱟᱱ ᱥᱚᱦᱮᱫ ᱠᱚᱴᱷᱮᱱ ᱫᱩᱯᱲᱩᱵ ᱨᱮᱭᱟᱜ ᱢᱟᱹᱱ ᱵᱟᱹᱡᱟᱹᱭ ᱫᱚᱦᱚᱭ ᱨᱮᱭᱟᱜ ᱮ ᱱᱮᱦᱚᱨ ᱞᱮᱱᱟ᱾ ᱜᱩᱞᱢᱟᱞ ᱛᱟᱞᱟ ᱛᱮᱜᱮ ᱯᱮ ᱯᱮ ᱜᱚᱴᱟᱝ ᱠᱩᱠᱞᱤ ᱛᱮᱞᱟ ᱠᱟᱹᱢᱤ ᱦᱚᱨᱟᱭ ᱪᱟᱞᱟᱣ ᱨᱮᱭᱟᱜ ᱮ ᱠᱩᱨᱩᱢᱩᱴᱩ ᱞᱮᱫᱟ, ᱢᱮᱱᱠᱷᱟᱱ ᱜᱩᱞᱢᱟᱞ ᱪᱟᱞᱟᱣ ᱤᱫᱤᱜ ᱠᱟᱱ ᱠᱷᱟᱹᱛᱤᱨ ᱚᱫᱽᱫᱷᱚᱠᱠᱷᱚ ᱫᱩᱯᱲᱩᱵ 2 ᱵᱟᱡᱟᱜ ᱫᱷᱟᱹᱵᱤᱡ ᱮ ᱛᱷᱩᱠᱟᱹᱢ ᱫᱚᱦᱚ ᱠᱮᱫᱟ᱾ ᱱᱚᱛᱮ ᱨᱟᱡᱽᱡᱚ ᱥᱚᱵᱷᱟ ᱨᱮᱦᱚᱸ ᱚᱱᱟ ᱪᱤᱛᱟᱹᱨ ᱜᱮ ᱧᱮᱞ ᱧᱟᱢ ᱮᱱᱟ᱾ ᱪᱮᱭᱟᱨᱢᱮᱱ ᱡᱚᱜᱽᱫᱤᱯ ᱫᱷᱚᱱᱠᱚᱲ ᱵᱤᱨᱳᱫᱷᱤ ᱞᱤᱰᱟᱨ ᱢᱚᱞᱞᱤᱠᱟᱨᱡᱩᱱ ᱠᱷᱟᱨᱜᱮ ᱟᱭᱟᱜ ᱞᱟᱹᱱᱟᱹᱭ ᱥᱚᱫᱚᱨ ᱨᱮᱭᱟᱜ ᱟᱸᱫᱮ ᱮᱢ ᱟᱫᱮ ᱠᱷᱟᱱ ᱴᱨᱮᱡᱟᱨᱤ ᱵᱮᱧᱪ ᱨᱮᱱ ᱥᱚᱦᱮᱫ ᱠᱚ ᱥᱞᱳᱜᱟᱱ ᱠᱚ ᱮᱢᱮᱫ ᱛᱟᱦᱮᱸ ᱠᱟᱱᱟ᱾ ᱵᱟᱱᱟᱨ ᱯᱟᱦᱴᱟ ᱜᱩᱞᱢᱟᱞ ᱪᱟᱞᱟᱣ ᱤᱫᱤᱭᱮᱱ ᱠᱷᱟᱱ 2 ᱵᱟᱡᱟᱜ ᱦᱟᱹᱵᱤᱡ ᱫᱩᱯᱲᱩᱵ ᱛᱷᱩᱠᱟᱹᱢ ᱫᱚᱦᱚᱭᱮᱱᱟ᱾ ᱥᱚᱝᱥᱚᱫ ᱨᱮ ᱦᱮᱸᱫᱮ ᱞᱩᱜᱽᱲᱤ ᱛᱮ ᱥᱟᱡᱽ ᱠᱷᱟᱹᱛᱤᱨᱟᱜ ᱵᱤᱨᱳᱫᱷᱤ ᱠᱚᱣᱟᱜ ᱠᱟᱹᱢᱤ ᱦᱚᱨᱟ ᱨᱮ ᱱᱤᱱᱫᱟᱹᱭ ᱥᱚᱫᱚᱨ ᱟᱠᱟᱫᱟ ᱠᱮᱱᱫᱨᱤᱭᱚ ᱢᱚᱱᱛᱨᱤ ᱯᱤᱡᱩᱥ ᱜᱳᱭᱮᱞ᱾ ᱢᱚᱱᱤᱯᱩᱨ ᱜᱷᱚᱴᱚᱱᱟ ᱨᱮᱭᱟᱜ ᱯᱨᱚᱛᱤᱵᱟᱫ ᱞᱮᱠᱟᱛᱮ ᱛᱮᱦᱮᱧ ᱦᱮᱸᱫᱮ ᱞᱩᱜᱽᱲᱤ ᱛᱮ ᱥᱟᱡᱽ ᱠᱟᱛᱮ ᱥᱚᱝᱥᱚᱫ ᱨᱮᱠᱚ ᱥᱮᱴᱮᱨ ᱞᱮᱱᱟ ᱵᱤᱡᱮᱯᱤ ᱵᱤᱨᱳᱫᱷᱤ ᱡᱳᱴ ᱤᱱᱰᱤᱭᱟ ᱨᱮᱱ ᱥᱟᱝᱥᱚᱫ ᱠᱚ᱾ ᱨᱟᱡᱽᱡᱚ ᱥᱚᱵᱷᱟ ᱨᱮᱱ ᱵᱤᱨᱳᱫᱷᱤ ᱫᱚᱞ ᱞᱤᱰᱟᱨ ᱢᱚᱞᱞᱤᱠᱟᱨᱡᱩᱱ ᱠᱷᱲᱜᱮ, ᱠᱚᱝᱜᱨᱮᱥ ᱞᱤᱰᱟᱨ ᱚᱫᱷᱤᱨ ᱪᱳᱣᱫᱷᱩᱨᱤ, ᱛᱨᱤᱱᱚᱢᱩᱞ ᱨᱮᱱ ᱵᱟᱱᱟᱨ ᱠᱟᱸᱫᱷᱟ ᱨᱮᱱ ᱞᱤᱰᱟᱨ ᱰᱮᱨᱮᱠ ᱳᱵᱨᱟᱭᱮᱱ ᱟᱨ ᱥᱩᱫᱤᱯ ᱵᱚᱱᱫᱳᱯᱟᱫᱷᱭᱟᱭ ᱦᱟᱞᱚ ᱡᱩᱫᱟᱹ ᱡᱩᱫᱟᱹ ᱫᱚᱞ ᱨᱮᱱ ᱵᱤᱨᱳᱫᱷᱤ ᱥᱟᱝᱥᱚᱫ ᱠᱚ ᱫᱩᱯᱲᱩᱵ ᱮᱛᱚᱦᱚᱵ ᱢᱟᱲᱟᱝ ᱜᱟᱱᱫᱷᱤ ᱢᱩᱴᱷᱟᱹᱱ ᱨᱮ ᱥᱟᱢᱟᱝ ᱨᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱱᱚᱣᱟ ᱜᱷᱚᱴᱚᱱ ᱨᱮ ᱱᱤᱱᱫᱟᱹ ᱥᱚᱫᱚᱨ ᱛᱩᱞᱩᱡ ᱨᱟᱡᱽᱡᱚ ᱥᱚᱵᱷᱟ ᱫᱚᱞ ᱨᱮᱱ ᱞᱤᱰᱟᱨ ᱯᱤᱡᱩᱥ ᱜᱳᱭᱮᱞ ᱞᱟᱹᱭ ᱟᱠᱟᱫᱟᱭ, ᱱᱚᱝᱠᱟᱱᱟᱜ ᱵᱤᱥᱚᱭ ᱞᱟᱹᱭ ᱛᱮᱫᱚ ᱨᱟᱡᱽᱟᱹᱨᱤ ᱦᱩᱭᱩᱜ ᱠᱟᱱᱟ, ᱱᱚᱣᱟ ᱫᱚ ᱟᱹᱰᱤ ᱵᱮᱵᱷᱟᱹᱜᱟᱱᱟᱜ ᱠᱟᱱᱟ᱾ ᱩᱱᱠᱩᱣᱟᱜ ᱱᱤᱛᱚᱜ ᱯᱟᱨᱚᱢ ᱟᱠᱟᱱ ᱟᱨ ᱦᱟᱯᱮᱱ ᱫᱚ ᱦᱮᱸᱫᱮ ᱧᱩᱛᱟᱹᱛ ᱜᱮᱛᱟ ᱠᱚᱣᱟ ᱢᱮᱱᱛᱮ ᱩᱱᱤ ᱫᱚᱭ ᱞᱟᱹᱭ ᱛᱚᱨᱟᱣ ᱟᱠᱟᱫᱟ᱾ ᱵᱷᱟᱨᱚᱛ ᱫᱤᱥᱚᱢ ᱠᱮᱢᱤᱠᱮᱞᱥ ᱟᱨ ᱯᱮᱴᱨᱳᱠᱮᱢᱤᱠᱮᱞᱥ ᱞᱟᱹᱭᱛᱮ ᱢᱮᱱᱩᱯᱷᱮᱠᱪᱟᱨᱤᱝ ᱦᱟᱵ ᱞᱮᱠᱟᱛᱮ ᱛᱮᱭᱟᱨ ᱨᱟᱠᱟᱵ ᱞᱟᱹᱜᱤᱫ ᱛᱮ ᱥᱚᱨᱠᱟᱨ ᱫᱚ ᱟᱨᱡᱚᱱ ᱨᱮ ᱩᱫᱽᱜᱟᱹᱣ ᱵᱷᱟᱛᱟ ᱮᱢ ᱵᱤᱥᱚᱭ ᱛᱮ ᱪᱤᱱᱛᱟᱹ ᱵᱷᱟᱵᱽᱱᱟᱭᱮᱫᱟ ᱢᱮᱱᱛᱮ ᱠᱮᱱᱫᱨᱤᱭᱚ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ ᱮ ᱞᱟᱹᱭ ᱟᱠᱟᱫᱟ᱾ ᱱᱟᱣᱟ ᱫᱤᱞᱞᱤ ᱨᱮ ᱛᱮᱦᱮᱧ Global Chemicals and Petrochemicals Manufacturing Hubs ᱟᱜ ᱛᱮᱥᱟᱨ ᱥᱩᱫᱷᱟᱹᱨ ᱪᱩᱲᱟᱹᱣᱱᱟ ᱡᱚᱢᱮᱞᱟᱭ ᱨᱮ ᱩᱱᱤ ᱫᱚᱭ ᱢᱮᱱ ᱟᱠᱟᱫᱟ, ᱱᱤᱭᱟᱹ ᱚᱠᱛᱮ ᱫᱤᱥᱚᱢ ᱨᱮ ᱱᱤᱭᱟᱹ ᱠᱷᱮᱛᱨᱚ ᱨᱮ 80,000 ᱡᱤᱱᱤᱥ ᱯᱟᱹᱛᱤ ᱵᱟᱡᱟᱨ ᱨᱮ ᱢᱮᱱᱟᱜᱼᱟ, ᱡᱟᱦᱟᱸ ᱨᱮ ᱟᱹᱰᱤ ᱜᱟᱱ ᱜᱮ ᱠᱟᱹᱣᱰᱤ ᱟᱹᱨᱤ ᱨᱮ ᱚᱨᱥᱚᱝ ᱯᱟᱲᱟᱣᱚᱜᱼᱟ᱾ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱨᱮᱱ ᱡᱳᱜᱽᱜᱚᱵᱟᱱ ᱯᱟᱹᱴᱷᱩᱣᱟᱹ ᱠᱚ ᱡᱟᱛᱮ ᱥᱚᱨᱠᱟᱨᱤ ᱵᱨᱤᱛᱛᱤ ᱨᱮᱭᱟᱜ ᱥᱩᱡᱳᱜᱽ ᱠᱷᱚᱱ ᱟᱞᱚ ᱠᱚ ᱯᱩᱪᱩᱡᱚᱜ ᱢᱟ, ᱯᱚᱱᱚᱛ ᱥᱚᱨᱠᱟᱨ ᱚᱱᱟ ᱱᱤᱥᱪᱤᱛ ᱨᱮᱭᱟᱜ ᱱᱤᱨᱫᱮᱥ ᱮ ᱮᱢ ᱟᱠᱟᱫᱟ᱾ ᱛᱚᱯᱚᱥᱤᱞᱤ ᱡᱟᱹᱛᱤ ᱟᱨ ᱮᱴᱟᱜ ᱵᱮᱞᱟᱦᱟᱱᱛᱤ ᱜᱟᱛᱟᱠ ᱨᱮᱱ ᱯᱟᱹᱴᱷᱩᱣᱟᱹ ᱠᱚ ᱠᱮᱱᱫᱨᱤᱭᱚ ᱥᱚᱨᱠᱟᱨ ᱴᱷᱮᱱ ᱠᱷᱚᱱᱟᱜ ᱯᱨᱤ ᱢᱮᱴᱨᱤᱠ ᱟᱨ ᱯᱳᱥᱴ ᱢᱮᱴᱨᱤᱠ ᱛᱷᱚᱠ ᱨᱮ ᱪᱟᱸᱫᱚ ᱨᱮ 150 ᱴᱟᱠᱟ ᱠᱷᱚᱱᱟᱜ 750 ᱴᱟᱠᱟ ᱦᱟᱹᱵᱤᱡ ᱵᱨᱤᱛᱛᱤ ᱠᱚ ᱧᱟᱢᱟ᱾ ᱥᱮᱨᱢᱟ ᱨᱮ 10 ᱪᱟᱸᱫᱚ ᱱᱚᱣᱟ ᱠᱟᱹᱣᱰᱤ ᱠᱚ ᱧᱟᱢᱟ ᱩᱱᱠᱩ ᱫᱚ᱾ ᱢᱮᱱᱠᱷᱟᱱ ᱞᱟᱹᱠᱛᱤ ᱡᱟᱹᱱᱤᱡ ᱱᱮᱦᱚᱨ ᱥᱟᱠᱟᱢ ᱵᱟᱝ ᱡᱚᱢᱟ ᱟᱨ ᱥᱠᱩᱞ ᱛᱟᱹᱨᱤ ᱨᱮ ᱟᱹᱰᱤᱜᱟᱱ ᱱᱮᱦᱚᱨ ᱥᱟᱠᱟᱢ ᱛᱩᱱᱠᱷᱤ ᱛᱚᱞᱟᱥ ᱨᱮ ᱥᱟᱨᱮᱡ ᱛᱟᱦᱮᱸ ᱠᱟᱱ ᱠᱷᱟᱹᱛᱤᱨ ᱯᱟᱨᱚᱢᱮᱱ ᱠᱮᱱᱫᱨᱤᱭᱚ ᱦᱩᱸᱰᱟᱹ ᱨᱮᱭᱟᱜ ᱯᱩᱨᱟᱹ ᱠᱟᱹᱣᱰᱤ ᱵᱟᱝ ᱠᱷᱚᱨᱚᱪ ᱟᱠᱟᱱᱟ ᱢᱮᱱᱛᱮ ᱵᱟᱲᱟᱭ ᱠᱟᱱᱟ᱾ ᱵᱞᱚᱠ ᱟᱨ ᱵᱤᱨᱫᱟᱹᱜᱟᱲ ᱛᱟᱹᱨᱤ ᱨᱮ ᱵᱟᱹᱠᱤ ᱢᱮᱱᱟᱜ ᱰᱚᱜᱚᱨ ᱛᱩᱱᱠᱷᱤ ᱞᱟᱹᱜᱤᱫ ᱨᱮᱭᱟᱜ ᱠᱟᱹᱢᱤ 29 ᱡᱩᱞᱟᱭ ᱦᱟᱹᱵᱤᱡ ᱛᱮ ᱢᱩᱪᱟᱹᱫ ᱠᱟᱜ ᱨᱮᱭᱟᱜ ᱜᱚᱴᱟᱣ ᱠᱟᱱᱟ᱾ ᱱᱟᱣᱟ ᱱᱮᱦᱚᱨ ᱥᱟᱠᱟᱢ ᱦᱚᱸ ᱞᱚᱜᱚᱱ ᱛᱩᱱᱠᱷᱤ ᱛᱚᱞᱟᱥ ᱠᱟᱛᱮ ᱢᱚᱧᱡᱩᱨ ᱨᱮᱭᱟᱜ ᱱᱤᱨᱫᱮᱥ ᱮᱢ ᱟᱠᱟᱱᱟ᱾ ᱞᱟᱹᱭ ᱛᱚᱨᱟ ᱞᱮᱠ ᱠᱟᱱᱟ, 2022-23 ᱥᱟᱞ ᱨᱮᱭᱟᱜ ᱞᱟᱹᱜᱤᱫ ᱛᱮ 29 ᱡᱩᱞᱟᱭ ᱦᱟᱹᱵᱤᱡ ᱱᱮᱦᱚᱨ ᱥᱟᱠᱟᱢ ᱡᱚᱢᱟ ᱜᱟᱱᱚᱜᱼᱟ ᱢᱮᱱᱛᱮ ᱵᱟᱲᱟᱭ ᱟᱠᱟᱱᱟ᱾ ᱵᱳᱢᱟ ᱛᱮᱭᱟᱨ ᱥᱟᱶᱛᱮ ᱵᱳᱢᱟ ᱢᱚᱥᱞᱟ ᱥᱟᱨᱵᱷᱟᱨ ᱡᱚᱯᱚᱲ ᱨᱮᱭᱟᱜ ᱞᱟᱹᱞᱤᱥ ᱟᱛᱮᱫ ᱢᱩᱨᱥᱤᱫᱟᱵᱟᱫᱽ ᱡᱚᱝᱜᱤᱯᱩᱨ ᱥᱟᱝᱜᱚᱴᱷᱚᱱᱤᱠ ᱡᱮᱞᱟ ᱛᱨᱤᱱᱚᱢᱩᱞ ᱡᱩᱵᱚ ᱠᱚᱝᱜᱨᱮᱥ ᱨᱮᱱ ᱢᱟᱬᱛᱮ ᱥᱩᱛᱨᱮᱛ ᱨᱚᱯᱷᱤᱠᱩᱞ ᱤᱥᱞᱟᱢ ᱵᱤᱨᱩᱫᱽ ᱨᱮ ᱯᱩᱞᱤᱥ ᱡᱟᱢᱤᱱ ᱵᱟᱝ ᱜᱟᱱᱚᱜ ᱞᱮᱠᱟᱱ ᱫᱷᱟᱨᱟ ᱛᱮ ᱢᱟᱢᱞᱟ ᱠᱚ ᱫᱟᱭᱮᱨ ᱟᱠᱟᱫᱟ᱾ ᱚᱱᱟ ᱛᱟᱭᱚᱢ ᱠᱷᱚᱱᱟᱜ ᱜᱮ ᱩᱠᱩᱨᱮ ᱢᱮᱱᱟᱭᱟ ᱩᱱᱤ ᱡᱩᱵᱚ ᱱᱮᱛᱟ᱾ ᱩᱱᱤ ᱫᱚ ᱢᱚᱦᱮᱥᱯᱩᱨ ᱜᱨᱟᱢ ᱯᱚᱧᱪᱟᱭᱮᱛ ᱟᱥᱚᱱ ᱨᱮ ᱡᱤᱛᱠᱟᱹᱨ ᱟᱠᱟᱱ ᱠᱚᱝᱜᱨᱮᱥ ᱯᱨᱟᱨᱛᱷᱤ ᱳᱦᱤᱫᱟ ᱠᱷᱟᱛᱩᱱ ᱨᱮᱱ ᱡᱟᱶᱟᱭ ᱛᱮᱫ ᱠᱟᱱᱟᱭ᱾ ᱫᱚᱞ ᱨᱮᱱ ᱡᱩᱵᱚ ᱥᱚᱝᱜᱚᱴᱷᱚᱱ ᱨᱮᱭᱟᱜ ᱜᱚᱱᱚᱝ ᱟᱱᱟᱜ ᱦᱩᱫᱟᱹ ᱨᱮ ᱛᱟᱦᱮᱸ ᱠᱟᱛᱮ ᱦᱚᱸ ᱨᱚᱯᱷᱤᱠᱩᱞ ᱫᱚ ᱫᱚᱞ ᱵᱤᱨᱳᱫᱷᱤ ᱠᱟᱹᱢᱤ ᱨᱮ ᱡᱚᱯᱚᱲᱮ ᱛᱟᱦᱮᱸ ᱠᱟᱱᱟ, ᱥᱟᱶᱛᱮ ᱵᱤᱨᱳᱫᱷᱤ ᱠᱚ ᱢᱚᱫᱚᱛ ᱮᱢ ᱠᱟᱛᱮ ᱢᱚᱦᱮᱥᱯᱩᱨ ᱨᱮ ᱚᱥᱟᱱᱛᱤ ᱥᱤᱨᱡᱟᱹᱣ ᱟᱠᱟᱫᱟ ᱢᱮᱱᱛᱮ ᱯᱷᱟᱨᱟᱠᱠᱟ ᱛᱨᱤᱱᱚᱢᱩᱞ ᱠᱚᱝᱜᱨᱮᱥ ᱮᱢᱮᱞᱮ ᱢᱚᱱᱤᱨᱩᱞ ᱤᱥᱞᱟᱢ ᱮ ᱞᱟᱹᱞᱤᱥ ᱟᱠᱟᱫᱟ᱾ ᱯᱚᱧᱪᱟᱭᱮᱛ ᱵᱷᱳᱴ ᱨᱮᱭᱟᱜ ᱵᱟᱪᱷᱱᱟᱭ ᱥᱟᱠᱟᱢ ᱡᱚᱢᱟ ᱮᱢ ᱠᱷᱚᱱ ᱵᱷᱳᱴ ᱜᱩᱱᱛᱤ ᱨᱮ ᱛᱮᱠᱷᱟᱨ ᱛᱮᱠᱷᱟᱨ ᱚᱥᱟᱱᱛᱤ ᱥᱤᱨᱡᱟᱹᱣ ᱞᱮᱱᱟ ᱫᱚᱠᱠᱷᱤᱱ 24 ᱯᱚᱨᱜᱚᱱᱟ ᱨᱮᱭᱟᱜ ᱵᱷᱟᱸᱜᱚᱲ ᱮᱞᱟᱠᱟ᱾ ᱚᱱᱟ ᱵᱷᱟᱸᱜᱚᱲ ᱱᱤᱭᱟᱹ ᱫᱷᱟᱣ ᱠᱳᱞᱠᱟᱛᱟ ᱯᱩᱞᱤᱥᱟᱜ ᱟᱣᱛᱟ ᱨᱮ ᱟᱹᱜᱩᱭ ᱨᱮᱭᱟᱜ ᱜᱚᱴᱟᱣ ᱠᱟᱫᱟᱭ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱠᱳᱞᱠᱟᱛᱟ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱴᱷᱮᱱ ᱵᱷᱟᱸᱜᱚᱲ ᱞᱟᱹᱭᱛᱮ ᱵᱷᱮᱜᱟᱨ ᱢᱤᱫ ᱰᱤᱵᱷᱤᱥᱚᱱ ᱛᱮᱭᱟᱨ ᱨᱮᱱᱟᱜ ᱱᱤᱨᱫᱮᱥ ᱮ ᱮᱢ ᱠᱟᱫᱟ ᱢᱩᱠᱷᱭᱚᱢᱚᱱᱛᱨᱤ᱾ ᱚᱱᱟ ᱞᱟᱹᱭᱛᱮ ᱥᱟᱱᱟᱢ ᱞᱮᱠᱟᱱᱟᱜ ᱞᱟᱜᱮᱢᱟᱱᱟᱜ ᱯᱟᱹᱣᱲᱤ ᱦᱟᱛᱟᱣ ᱠᱟᱫᱟ ᱯᱚᱱᱚᱛ ᱯᱩᱞᱤᱥ ᱨᱮᱱ ᱰᱤᱡᱤ ᱢᱚᱱᱳᱡᱽ ᱢᱟᱞᱚᱵᱽᱵᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱟᱬᱮᱥᱤᱭᱟᱹ᱾ ᱠᱟᱹᱦᱱᱤ ᱫᱚᱭ ᱞᱟᱹᱭ ᱮᱫᱟ ᱞᱚᱠᱠᱷᱤ ᱱᱟᱨᱟᱭᱚᱱ ᱦᱟᱸᱥᱫᱟ᱾ ᱩᱢᱮᱨ ᱫᱚ ᱩᱱᱟᱹᱜ ᱟᱹᱣᱨᱤᱭᱟᱛᱤᱧᱟ᱾ ᱛᱤᱱᱟᱹᱜ ᱜᱮ ᱵᱟᱝ ᱦᱩᱭᱩᱜ, 25 ᱥᱮᱞᱮᱫ᱾ ᱜᱚᱴᱟ ᱦᱚᱲᱢᱚ ᱨᱮ ᱯᱷᱮᱰ ᱠᱷᱚᱱ ᱪᱮᱛᱟᱱ ᱫᱷᱟᱹᱵᱤᱡ ᱡᱩᱣᱟᱹᱱ ᱨᱮᱱᱟᱜ ᱡᱟᱹᱲᱤ ᱪᱮᱦᱮᱞ ᱪᱮᱯᱮᱞ ᱟᱠᱟᱱ ᱛᱤᱧᱟᱹ᱾ ᱢᱟᱨᱟᱝ ᱢᱟᱨᱟᱝ ᱰᱷᱮᱨ ᱨᱟᱠᱟᱵ ᱠᱟᱱᱟ᱾ ᱱᱚᱣᱟ ᱫᱷᱟᱨᱮ ᱠᱷᱚᱱ ᱦᱟᱱᱟ ᱫᱷᱟᱨᱮ, ᱦᱟᱱᱟ ᱫᱷᱟᱨᱮ ᱠᱷᱚᱱ ᱱᱚᱣᱟ ᱫᱷᱟᱨᱮ ᱪᱷᱮᱞᱮᱠ ᱪᱷᱮᱞᱮᱠᱚᱜ ᱠᱟᱱᱟ᱾ ᱠᱷᱟᱛᱨᱤ ᱨᱮᱦᱚᱸ ᱵᱟᱝ ᱟᱴᱚᱠᱚᱜ ᱠᱟᱱᱛᱮ ᱩᱯᱪᱷᱟᱹᱣ ᱪᱟᱞᱟᱣ ᱜᱚᱫᱚᱜ ᱠᱟᱱ ᱜᱮᱭᱟ᱾ ᱦᱟᱞᱮ ᱜᱮ ᱪᱟᱹᱠᱨᱤ ᱨᱤᱧ ᱵᱟᱦᱟᱞ ᱟᱠᱟᱱ, ᱢᱟᱹᱱᱟᱱ ᱞᱮᱠᱟᱱ ᱪᱟᱹᱠᱨᱤ᱾ ᱧᱟᱢ ᱢᱟᱛᱚᱧ ᱧᱟᱢ ᱟᱠᱟᱫ ᱜᱮ, ᱢᱮᱱᱠᱷᱟᱱ ᱢᱟᱪᱮᱫ ᱞᱮᱠᱟᱱᱟᱜ ᱢᱟᱪᱮᱫ ᱫᱚ ᱟᱹᱣᱨᱤᱧ ᱦᱩᱭᱩᱜᱼᱟ᱾ ᱩᱱᱟᱹᱜ ᱞᱚᱭᱟ ᱩᱢᱮᱨ ᱦᱚᱛᱮᱡ ᱛᱮ ᱢᱟᱪᱮᱫ ᱢᱮᱱᱛᱮ ᱤᱧ ᱦᱚᱸ ᱚᱯᱚᱥᱚᱴᱚᱧ ᱟᱹᱭᱠᱟᱹᱣᱟ᱾ ᱤᱧ ᱫᱚ ᱩᱱᱟᱹᱜ ᱢᱟᱱᱟ ᱵᱟᱛᱟ ᱫᱚ ᱵᱟᱹᱧ ᱟᱸᱡᱚᱢᱮᱫ ᱛᱟᱦᱮᱸᱫ ᱜᱮ᱾ ᱱᱤᱭᱟᱹ ᱩᱢᱮᱨ ᱨᱮ ᱵᱟᱢ ᱦᱟᱴ ᱯᱟᱛᱟ ᱪᱷᱟᱛᱟ ᱞᱮᱱᱠᱷᱟᱱ ᱛᱤᱥ ᱪᱚᱢ ᱪᱤᱠᱟᱹᱭ? ᱟᱭᱢᱟ ᱜᱟᱛᱮ ᱠᱚᱲᱟ ᱦᱚᱸᱠᱚ ᱢᱮᱱᱟ, "ᱮᱭᱟ, ᱟᱢ ᱫᱚ ᱢᱟᱪᱮᱫ ᱫᱚ᱾ ᱫᱷᱟᱹᱴ, ᱪᱷᱟᱲᱚ ᱛᱚ, ᱢᱟᱪᱮᱫᱟᱱ ᱦᱚᱲ ᱠᱚᱣᱟᱜ ᱫᱚ ᱡᱤᱞ ᱢᱟᱭᱟᱢ ᱫᱚ ᱵᱟᱹᱱᱩᱜ ᱛᱮ? ᱥᱤᱨᱟᱹ ᱥᱤᱯᱤᱨᱤ ᱠᱚᱫᱚ ᱵᱟᱹᱱᱩᱜ ᱛᱮ? ᱢᱟᱥᱮ ᱵᱷᱟᱞᱟ ᱵᱟᱢ ᱨᱟᱹᱜᱤᱜ ᱛᱮ?" ᱵᱮᱡᱟᱨ ᱛᱮ ᱢᱮᱢᱮᱱ ᱦᱚᱸ ᱥᱟᱱᱟᱧᱟ, ᱟᱯᱮ ᱫᱚ ᱚᱱᱟ ᱟᱛᱮᱫ ᱜᱮ ᱛᱷᱤᱨ ᱛᱟᱦᱮᱱ ᱯᱮ᱾ ᱵᱟᱹᱭᱥᱟᱹᱠᱷ ᱵᱚᱸᱜᱟ 3 ᱢᱟᱦᱟ ᱨᱮ ᱵᱚᱨᱚ ᱯᱟᱛᱟ, ᱚᱱᱟᱛᱮ ᱛᱩᱲᱤ ᱜᱷᱩᱲᱤ ᱥᱟᱹᱛ ᱥᱟᱯᱲᱟᱣ ᱠᱟᱛᱮᱫ ᱟᱜᱮ ᱵᱷᱟᱜᱮ ᱜᱮ 2 ᱢᱟᱦᱟ ᱦᱤᱞᱳᱜ ᱜᱤᱧ ᱚᱰᱚᱠ ᱟᱠᱟᱱᱟ᱾ ᱢᱮᱥ ᱨᱮᱱ ᱠᱚᱲᱟ ᱠᱚᱧ ᱫᱮᱞᱟᱣᱟᱫ ᱠᱚᱣᱟ, ᱡᱚᱛᱚ ᱜᱮᱠᱚ ᱵᱤᱸᱰᱩᱡ ᱠᱮᱫᱟ᱾ ᱢᱮᱛᱟᱹᱧ ᱠᱟᱱᱟ ᱠᱚ, "ᱮᱭᱟ ᱞᱟᱹᱴᱷᱩᱣᱟᱹ ᱠᱷᱤᱯᱩ, ᱢᱟ ᱟᱞᱮᱭᱟᱜ ᱵᱷᱟᱜᱽ ᱦᱚᱸ ᱧᱮᱞ ᱡᱚᱝ ᱢᱮ᱾ ᱯᱟᱛᱟ ᱫᱚ ᱥᱤᱸᱜᱤ ᱢᱟᱦᱟ ᱨᱮᱜᱮ ᱯᱟᱲᱟᱣ ᱟᱠᱟᱱᱟ, ᱚᱱᱟᱛᱮ ᱧᱩᱦᱩᱢ ᱢᱟᱦᱟ ᱨᱮᱜᱮᱧ ᱩᱴᱷᱟᱹᱣ ᱮᱱᱟ᱾ ᱵᱚᱨᱫᱷᱚᱢᱟᱱ ᱠᱷᱚᱱ ᱵᱟᱸᱠᱩᱲᱟ ᱢᱟᱪᱟᱱ ᱛᱚᱞᱟ ᱨᱮᱧ ᱯᱷᱮᱰ ᱮᱱᱟ᱾ ᱟᱞᱮ ᱥᱮᱱᱟᱜ ᱜᱟᱹᱰᱤ ᱡᱟᱦᱟᱸ ᱥᱮᱱ ᱛᱟᱦᱮᱱᱟ, ᱚᱱᱛᱮ ᱜᱮ ᱛᱷᱟᱹᱭᱞᱟᱹᱜ ᱠᱚ ᱴᱮᱭᱚᱝ ᱠᱟᱛᱮ ᱪᱟᱞᱟᱜ ᱠᱟᱹᱱᱟᱹᱧ᱾ ᱵᱟᱥ ᱜᱟᱹᱰᱤ ᱠᱚᱭᱚᱜ ᱠᱚᱭᱚᱜ ᱛᱮ ᱪᱟᱛᱚᱢ ᱞᱮᱠᱟᱱᱟᱜ ᱚᱲᱟᱜ ᱨᱤᱧ ᱛᱤᱸᱜᱩ ᱟᱠᱟᱱᱟ᱾ ᱵᱟᱵᱟ ᱨᱮ ᱵᱟᱵᱟ, ᱵᱩᱜᱤᱛᱮ ᱦᱚᱲ, ᱡᱚᱛᱚ ᱟᱞᱮ ᱥᱩᱨ ᱠᱚᱨᱮᱱ ᱜᱮ᱾ ᱡᱟᱦᱟᱸᱭ ᱠᱚᱫᱚ ᱠᱚ ᱵᱟᱥᱤᱱᱫᱟ ᱟᱠᱟᱱᱟ ᱞᱟᱛᱟᱨ ᱫᱤᱥᱚᱢ ᱥᱮᱱ ᱨᱮ, ᱩᱱᱠᱩ ᱦᱚᱸ ᱱᱚᱣᱟ ᱩᱭᱦᱟᱹᱨ ᱛᱮᱜᱮ ᱠᱚ ᱦᱤᱡᱩᱜ ᱠᱟᱱᱟ᱾ ᱟᱫᱚᱢ ᱠᱚᱫᱚ ᱱᱟᱢᱟᱞ ᱠᱟᱹᱢᱤ ᱠᱚ ᱪᱟᱞᱟᱣ ᱞᱮᱱᱟ, ᱩᱱᱠᱩ ᱦᱚᱸ ᱡᱚᱜ ᱡᱷᱟᱲ ᱠᱚ ᱦᱤᱡᱩᱜ ᱠᱟᱱᱟ᱾ ᱵᱟᱨ ᱞᱩᱛᱩᱨ ᱛᱤᱧ ᱟᱸᱡᱚᱢ ᱡᱚᱝ ᱠᱟᱱᱟ, ᱡᱚᱛᱚ ᱦᱚᱲᱟᱜ ᱢᱚᱪᱟ ᱨᱮᱜᱮ ᱚᱱᱟ ᱯᱟᱛᱟ ᱜᱮ᱾ ᱤᱧ ᱫᱚᱠᱚ ᱴᱷᱤᱠᱟᱹ ᱞᱤᱫᱤᱧ ᱪᱚ ᱵᱟᱝ ᱪᱚ, ᱟᱠᱚ ᱫᱚᱧ ᱴᱷᱤᱠᱟᱹ ᱞᱮᱫ ᱠᱚᱜᱮᱭᱟ᱾ ᱜᱟᱹᱰᱤ ᱵᱟᱝ ᱧᱟᱢ ᱞᱮᱱ ᱨᱮ ᱢᱟᱱᱵᱟᱡᱟᱨ ᱨᱮᱱᱟᱜ ᱜᱟᱹᱰᱤ ᱨᱮᱜᱮᱧ ᱫᱮᱡ ᱮᱱᱟ᱾ ᱟᱭᱢᱟ ᱦᱚᱲ ᱦᱚᱸ ᱤᱧ ᱥᱟᱶ ᱛᱮᱠᱚ ᱫᱮᱡ ᱮᱱᱟ᱾ ᱥᱤᱴ ᱠᱚ ᱮᱥᱮᱫ ᱦᱚᱴᱚ ᱠᱟᱛᱮ ᱦᱳᱴᱮᱞ ᱨᱮ ᱫᱟᱠᱟ ᱡᱚᱡᱚᱢᱤᱧ ᱪᱟᱞᱟᱣ ᱮᱱᱟ᱾ ᱱᱚᱣᱟ ᱦᱳᱴᱮᱞ ᱫᱚ ᱟᱹᱰᱤ ᱯᱚᱨᱤᱪᱤᱛᱚ ᱛᱤᱧᱟᱹ, ᱪᱮᱫᱟᱜ ᱥᱮ ᱦᱟᱱᱮ ᱠᱚᱞᱮᱡᱽ ᱵᱤᱫᱟᱹᱞ ᱠᱷᱚᱱ ᱦᱤᱡᱩᱜ ᱥᱮᱱᱚᱜ ᱨᱮ ᱱᱚᱰᱮ ᱜᱤᱧ ᱡᱚᱢ ᱧᱩᱭᱮᱫ ᱛᱟᱦᱮᱸ᱾ ᱵᱮᱯᱥᱤᱫᱟᱨ ᱦᱚᱲ ᱠᱩᱴᱷᱤᱱ ᱠᱚ ᱩᱨᱩᱢ ᱫᱚ᱾ ᱦᱚᱦᱚ ᱟᱛᱮᱫ ᱫᱩᱞᱟᱹᱲ ᱟᱲᱟᱝ ᱛᱮᱭ ᱫᱮᱞᱟ ᱟᱹᱫᱤᱧᱟ, ᱡᱚᱢ ᱟᱹᱱᱟᱹᱧ᱾ ᱵᱟᱥ ᱨᱮ ᱫᱮᱡ ᱠᱟᱛᱮ ᱛᱤᱱ ᱠᱚᱨᱮ ᱡᱮ ᱢᱟᱱᱵᱟᱡᱟᱨ ᱤᱧ ᱥᱮᱴᱮᱨ ᱠᱮᱫᱟ, ᱵᱟᱝᱜᱤᱧ ᱵᱩᱡᱽ ᱫᱟᱨᱟᱢ ᱞᱮᱫᱟ᱾ ᱪᱤᱠᱟᱹᱛᱮᱢ ᱵᱩᱡᱷᱟᱹᱣᱟ? ᱩᱱᱠᱩ ᱱᱟᱢᱟᱞᱤᱭᱟᱹ ᱠᱚᱲᱟ ᱠᱩᱲᱤ ᱵᱩᱜᱤ ᱛᱮᱠᱚ ᱞᱤᱠᱷᱨᱟᱹᱭ ᱠᱟᱱ ᱫᱚ, ᱚᱱᱟ ᱧᱮᱞ ᱧᱮᱞ ᱛᱮᱜᱤᱧ ᱦᱮᱡ ᱮᱱᱟ᱾ ᱯᱷᱮᱰ ᱠᱟᱛᱮ ᱯᱟᱞᱴᱟᱣ ᱮᱱᱟᱹᱧ ᱟᱨ ᱢᱤᱫᱴᱟᱝ ᱜᱟᱹᱰᱤ ᱨᱮ, ᱡᱟᱦᱟᱸ ᱫᱚ ᱩᱡᱟᱹᱧ ᱟᱞᱮ ᱟᱹᱛᱩ ᱢᱟᱛᱠᱚᱢᱰᱤ ᱫᱷᱟᱹᱵᱤᱡ ᱪᱟᱞᱟᱜᱼᱟ᱾ ᱚ ᱡᱟᱞᱟ, ᱚᱠᱟᱢ ᱞᱟᱹᱭ, ᱰᱟᱝᱜᱚᱨᱰᱤ ᱦᱤᱡᱩᱜ ᱛᱮᱫᱚ ᱢᱟᱥᱮ ᱚᱱᱟ ᱜᱟᱹᱰᱤ ᱢᱟ ᱵᱟᱹᱲᱤᱡ ᱮᱱ᱾ ᱵᱟᱹᱲᱤᱡ ᱢᱟ ᱵᱟᱹᱲᱤᱡ ᱮᱱ ᱜᱮ, ᱟᱫᱚ ᱩᱱᱟᱹᱜ ᱠᱚ ᱠᱩᱴᱟᱹᱢ ᱵᱟᱲᱟ ᱠᱮᱫᱟ, ᱢᱚᱪᱲᱟᱣ ᱠᱮᱫᱟ ᱠᱚ, ᱦᱤᱱᱟᱹ ᱱᱤᱭᱟᱹ ᱱᱟᱴ ᱠᱚᱠᱚ ᱞᱟᱲᱟ ᱠᱮᱫᱟ, ᱢᱮᱱᱠᱷᱟᱱ ᱵᱟᱝ ᱛᱮ ᱵᱟᱝ ᱵᱮᱥ ᱞᱮᱱᱟ᱾ ᱤᱧ ᱞᱮᱠᱟᱱ ᱟᱭᱢᱟ ᱦᱚᱲ ᱜᱮ ᱟᱛᱨᱟ ᱫᱷᱩᱨᱟᱹ ᱦᱮᱡ ᱠᱟᱛᱮ ᱱᱩᱱᱟᱹᱜ ᱛᱟᱢᱟᱨ ᱫᱟᱜ ᱫᱚ ᱵᱟᱝ ᱵᱩᱜᱤᱭᱟ᱾ ᱢᱤᱫᱴᱟᱝ ᱨᱟᱹᱯᱩᱫ ᱨᱟᱹᱯᱩᱫ ᱪᱟ ᱫᱚᱠᱟᱱ ᱨᱮᱜᱮ ᱟᱭᱢᱟ ᱦᱚᱲ ᱠᱚ ᱫᱩᱲᱩᱵ ᱟᱠᱟᱱ ᱛᱮ ᱤᱧ ᱦᱚᱸ ᱚᱱᱛᱮ ᱜᱮ ᱡᱟᱸᱜᱟ ᱠᱤᱱᱤᱧ ᱞᱟᱦᱟ ᱠᱮᱫᱟ᱾ ᱟᱨ ᱢᱤᱫᱴᱟᱝ ᱜᱟᱹᱰᱤ ᱦᱤᱡᱩᱜᱼᱟ ᱱᱟᱦᱟᱜ, ᱚᱱᱟᱛᱮ ᱛᱟᱺᱜᱤ ᱨᱮ ᱢᱮᱱᱟᱜ ᱟᱠᱟᱫᱤᱧᱟᱹ᱾ ᱩᱱᱠᱩ ᱫᱚ ᱮᱠᱮᱱ ᱥᱟᱱᱛᱟᱲ ᱠᱟᱱ ᱜᱮᱭᱟ ᱠᱚ᱾ ᱠᱟᱹᱴᱤᱡ ᱦᱟᱯᱲᱟᱜ ᱠᱷᱚᱱ ᱯᱩᱨᱩᱫᱷᱩᱞ ᱫᱷᱟᱹᱵᱤᱡ ᱠᱚ ᱜᱚᱴᱷᱟᱣ ᱟᱠᱟᱱᱟ᱾ ᱠᱟᱛᱷᱟ ᱨᱮᱱᱟᱜ ᱰᱟᱹᱨ ᱰᱟᱹᱯᱟᱹᱨ ᱰᱟᱹᱨ ᱫᱚ ᱟᱭᱢᱟ ᱥᱮᱱ ᱜᱮ ᱪᱟᱝᱜᱽᱲᱟ ᱤᱫᱤ ᱟᱠᱟᱱᱟ᱾ ᱨᱚᱯᱚᱲ ᱠᱟᱛᱷᱟ ᱫᱚ ᱮᱢᱚᱱ ᱵᱷᱟᱵᱽᱛᱮ ᱴᱩᱰᱟᱹᱝ ᱨᱟᱠᱟᱵ ᱟᱠᱟᱱᱟ, ᱡᱟᱦᱟᱸ ᱫᱚ ᱥᱟᱶᱛᱟ ᱠᱷᱚᱱ ᱨᱟᱡᱽᱱᱤᱛᱤ, ᱨᱟᱡᱽᱱᱤᱛᱤ ᱠᱷᱚᱱ ᱱᱟᱦᱟᱜ ᱥᱟᱬᱮᱥᱤᱭᱟᱹ ᱠᱚᱣᱟᱜ ᱠᱷᱚᱸᱫᱽᱨᱚᱸᱫᱽ ᱵᱤᱥᱚᱭ᱾ ᱱᱟᱦᱟᱜ ᱡᱩᱜᱽ ᱨᱮᱱ ᱢᱟᱹᱱᱢᱤᱭᱟᱜ ᱩᱭᱦᱟᱹᱨ ᱵᱷᱟᱵᱽᱱᱟ ᱢᱤᱫ ᱠᱟᱛᱷᱟ ᱛᱮ ᱢᱮᱱ ᱜᱟᱱᱚᱜᱼᱟ, ᱚᱠᱟᱴᱟᱱ ᱦᱚᱸ ᱮᱛᱚᱢ ᱫᱚ ᱵᱟᱝ ᱠᱚ ᱫᱚᱦᱚ ᱠᱟᱜ ᱠᱟᱱᱟ᱾ ᱤᱧ ᱢᱟᱛᱚ ᱚᱱᱠᱟᱱ ᱦᱚᱲᱟᱜ ᱜᱮ ᱠᱟᱛᱷᱟ ᱜᱤᱧ ᱵᱟᱹᱱᱤᱡ ᱵᱟᱲᱟᱭ᱾ ᱟᱫᱚ ᱱᱮᱦᱟᱛ ᱩᱨᱩᱢ ᱜᱮ ᱵᱟᱹᱱᱩᱜ ᱛᱤᱧ ᱛᱮ ᱛᱟᱹᱭ, ᱛᱟ ᱵᱟᱝᱠᱷᱟᱱ ᱞᱟᱹᱞᱟᱹᱭ ᱫᱚ ᱢᱤᱫ ᱵᱟᱨ ᱠᱟᱹᱞᱤ ᱫᱚ ᱥᱟᱱᱟ ᱞᱤᱫᱤᱧ ᱜᱮᱭᱟ᱾ ᱥᱟᱦᱚᱥ ᱵᱟᱹᱧ ᱠᱩᱞᱟᱹᱣ ᱫᱟᱲᱮᱭᱟᱫᱟ᱾ ᱠᱩᱞᱟᱹᱭ ᱞᱮᱠᱟ ᱞᱩᱛᱩᱨ ᱵᱤᱫ ᱠᱟᱛᱮᱫ ᱤᱧ ᱟᱛᱮᱱ ᱟᱠᱟᱫᱟ᱾ ᱵᱩᱴᱟᱹ ᱠᱟᱛᱷᱟ ᱫᱚ ᱦᱩᱭᱩᱜ ᱠᱟᱱᱟ, ᱵᱚᱨᱚ ᱯᱟᱛᱟ ᱨᱮ ᱱᱮᱥ ᱫᱚᱭ ᱡᱟᱹᱲᱤᱭᱟᱭ ᱥᱮ ᱵᱟᱝ᱾ ᱟᱫᱚᱢ ᱠᱚᱫᱚ ᱠᱚ ᱞᱟᱹᱭᱫᱟ ᱦᱚᱭ ᱵᱟᱹᱨᱰᱩ ᱟᱛᱮᱫ ᱡᱟᱹᱲᱤ ᱜᱮᱭᱟᱭ᱾ ᱟᱫᱚᱢ ᱠᱚᱫᱚ ᱠᱚ ᱢᱮᱱᱫᱟ ᱰᱷᱮᱨ ᱫᱚ ᱵᱟᱭ ᱡᱟᱹᱲᱤ ᱨᱮᱦᱚᱸ ᱨᱤᱢᱤᱞ ᱜᱩᱨᱯᱷᱤᱱ ᱜᱮ ᱛᱟᱦᱮᱱᱟ᱾ ᱚᱠᱛᱚ ᱯᱤᱪᱩᱨ ᱫᱚ ᱨᱚᱰᱚᱜ ᱨᱚᱰᱚᱜ ᱠᱷᱚᱱ ᱜᱮ ᱡᱷᱚᱢᱚᱨ ᱟᱭ᱾ ᱤᱧ ᱢᱟᱛᱚ ᱚᱞᱚᱜ ᱠᱚᱲᱟ, ᱱᱚᱣᱟ ᱞᱚᱵᱷᱟ ᱢᱚᱱᱮ ᱵᱚᱨᱚ ᱯᱟᱛᱟ ᱱᱟᱝᱥᱟ ᱛᱮᱜᱤᱧ ᱦᱤᱡᱩᱜ ᱠᱟᱱᱟ᱾ ᱵᱷᱟᱵᱽᱱᱟ ᱨᱤᱧ ᱯᱟᱲᱟᱣ ᱜᱚᱫ ᱮᱱᱟ᱾ ᱢᱤᱫᱴᱟᱝ ᱡᱩᱣᱟᱹᱱ ᱠᱚᱲᱟ ᱫᱚᱭ ᱨᱚᱲ ᱜᱚᱫ ᱠᱮᱫᱟ ᱡᱳᱨ ᱧᱚᱜ ᱛᱮᱜᱮ, "ᱛᱚᱵᱮ ᱠᱷᱟᱱ ᱨᱟᱢᱯᱩᱨ ᱟᱨ ᱜᱚᱭᱞᱟ ᱨᱮᱱ ᱦᱚᱲ ᱫᱚᱠᱚ ᱛᱟᱢᱟᱨ ᱫᱟᱜ ᱮᱱᱟ᱾" ᱟᱨ ᱢᱤᱫ ᱦᱚᱲ ᱫᱚᱭ ᱢᱮᱱ ᱜᱚᱫ ᱠᱮᱫᱟ, "ᱴᱷᱤᱠ ᱟᱠᱟᱱᱟ ᱠᱚ, ᱡᱷᱤᱸᱜᱟᱹ ᱫᱟᱜ ᱨᱟᱥᱮᱜ ᱛᱟᱠᱚ ᱢᱟ, ᱵᱟᱯᱷᱟ ᱩᱛᱟᱹᱨᱚᱜᱼᱟ ᱠᱚ᱾ ᱯᱟᱛᱟ ᱨᱮᱦᱚᱸ ᱜᱟᱭᱟᱱ, ᱯᱟᱛᱟ ᱧᱮᱞ ᱵᱟᱹᱜᱤ ᱠᱟᱛᱮ ᱜᱟᱭᱟᱱ ᱧᱮᱞ ᱫᱚ ᱪᱟᱞᱟᱜ ᱛᱮᱠᱚ?" ᱟᱨ ᱢᱤᱫ ᱵᱟᱨ ᱠᱚᱲᱟ ᱫᱚᱠᱚ ᱨᱚᱲ ᱜᱚᱫ ᱠᱮᱫᱟ, "ᱵᱟᱝ ᱭᱟ ᱵᱟᱝ, ᱱᱮᱛᱟᱨ ᱦᱚᱸ ᱯᱟᱛᱟ ᱧᱮᱞ ᱵᱟᱹᱜᱤ ᱠᱟᱛᱮ ᱚᱱᱟ ᱜᱟᱭᱟᱱ ᱥᱮᱱ ᱠᱚ ᱪᱟᱞᱟᱜ ᱠᱟᱱ ᱜᱮᱭᱟ᱾ ᱪᱮᱫᱟᱜ ᱡᱮᱠᱚ ᱪᱟᱞᱟᱜ ᱠᱟᱱᱟ ᱢᱟᱥᱮ? ᱥᱟᱺᱜᱤᱧ ᱥᱟᱺᱜᱤᱧ ᱨᱮᱱ ᱦᱚᱲ ᱫᱚ ᱜᱟᱹᱰᱤ ᱠᱚᱛᱮ ᱠᱚ ᱦᱤᱡᱩᱜ ᱛᱮ ᱛᱟᱢᱟᱨ ᱫᱟᱜ ᱠᱟᱛᱮ ᱠᱚ ᱛᱟᱦᱮᱸ ᱩᱛᱟᱹᱨᱚᱜ ᱠᱟᱱᱟ᱾ ᱱᱩᱠᱩ ᱱᱤᱭᱟᱹ ᱫᱚ ᱚᱠᱚᱭᱮ ᱵᱷᱟᱹᱵᱤᱛ ᱮᱫᱟ? ᱫᱟᱜ ᱦᱚᱪᱚ ᱱᱟᱝ ᱥᱮ ᱵᱷᱟᱱᱰᱚ ᱛᱮ ᱚᱱᱟ ᱯᱮᱱᱰᱮᱞ ᱠᱚᱭ ᱨᱟᱹᱯᱩᱫ ᱛᱟᱠᱚ ᱢᱟ, ᱛᱟ ᱵᱟᱝᱠᱷᱟᱱ ᱵᱟᱠᱚ ᱥᱚᱡᱷᱮᱜ ᱛᱮ᱾ ᱚᱠᱚᱭ ᱪᱤᱞᱤ ᱠᱚᱪᱚᱭ ᱛᱩᱲᱮᱫ ᱠᱚ, ᱯᱟᱛᱟ ᱠᱚ ᱦᱟᱹᱴᱤᱧ ᱮᱫᱟ᱾ ᱵᱚᱫᱱᱟᱢ ᱫᱚ ᱚᱱᱟ ᱵᱩᱨᱩᱰᱤ ᱟᱛᱳ ᱨᱮᱱ ᱦᱚᱲᱟᱜ ᱢᱚᱛᱚ ᱫᱚ ᱵᱟᱝ ᱦᱩᱭᱩᱜᱼᱟ, ᱱᱚᱣᱟ ᱫᱚ ᱟᱵᱚ ᱦᱚᱸᱵᱚᱱ ᱞᱚᱜ ᱜᱮᱭᱟ᱾ ᱢᱟᱥᱮ, ᱥᱟᱺᱜᱤᱧ ᱥᱟᱺᱜᱤᱧ ᱨᱮᱱ ᱧᱮᱧᱮᱞ ᱛᱮᱱ ᱦᱚᱲ ᱠᱚᱠᱚ ᱪᱷᱤ ᱛᱷᱩᱭᱮᱫᱟ, ᱢᱮᱱ ᱮᱫᱟ ᱠᱚ ᱱᱚᱛᱮ ᱨᱮᱱ ᱦᱚᱲᱟᱜ ᱡᱩᱢᱤᱫ ᱜᱮ ᱵᱟᱹᱱᱩᱜ ᱟᱠᱟᱫᱟ᱾ ᱢᱟᱥᱮ ᱵᱷᱟᱞᱟ, ᱦᱟᱹᱥᱩ ᱢᱮ ᱨᱮᱦᱚᱸ ᱵᱟᱝ ᱵᱟᱵᱟᱫ ᱢᱮᱭᱟ ᱠᱚᱱᱚ?" ᱡᱚᱛᱚ ᱦᱚᱲ ᱠᱚᱛᱮ ᱠᱚ ᱞᱟᱹᱭ ᱠᱮᱫᱟ, "ᱥᱟᱹᱨᱤ ᱜᱮᱭᱟ, ᱴᱷᱤᱠ ᱟᱱᱟᱜ ᱠᱟᱛᱷᱟ ᱠᱟᱱ ᱜᱮᱭᱟ᱾ ᱫᱟᱜ ᱢᱟᱭ, ᱡᱟ ᱞᱚᱞᱚ ᱥᱤᱛᱩᱝ ᱟᱹᱭᱠᱟᱹᱜ ᱠᱟᱱᱟ, ᱜᱟᱯᱟ ᱫᱚ ᱱᱟᱭ ᱫᱟᱜ ᱜᱮᱭᱟᱭ᱾" ᱢᱤᱫ ᱦᱚᱲ ᱫᱚᱭ ᱢᱮᱱ ᱜᱚᱫ ᱠᱮᱫᱟ, "ᱦᱚᱞᱟᱱᱟᱜ ᱨᱮᱰᱤᱭᱳ ᱨᱮ ᱠᱷᱚᱵᱚᱨ ᱨᱮᱦᱚᱸᱭ ᱞᱟᱹᱭ ᱟᱠᱟᱫᱟ, ᱵᱟᱝᱢᱟ ᱯᱩᱨᱩᱞᱤᱭᱟᱹ ᱵᱟᱸᱠᱩᱲᱟ ᱦᱚᱭ ᱵᱟᱹᱨᱰᱩ ᱥᱟᱶᱛᱮ ᱚᱛᱟ ᱦᱩᱞᱤᱭᱟᱹ ᱡᱷᱚᱢᱚᱨ ᱫᱟᱜ ᱮ ᱡᱟᱹᱲᱤᱭᱟ᱾" ᱠᱚᱲᱟᱢ ᱠᱚᱪᱟ ᱫᱚ ᱫᱷᱟᱠ ᱜᱚᱫ ᱮᱱ ᱛᱤᱧᱟᱹ᱾ ᱨᱮᱰᱤᱭᱳ ᱠᱚᱢᱟ ᱵᱟᱹᱧ ᱟᱸᱡᱚᱢ, ᱯᱮᱯᱟᱨ ᱟᱨ ᱴᱤᱵᱷᱤ ᱫᱷᱟᱹᱵᱤᱡ ᱜᱮᱛᱤᱧ ᱤᱧᱟᱹᱜ ᱫᱟᱹᱲ ᱫᱚ᱾ ᱱᱚᱣᱟ ᱵᱮᱜᱚᱨ ᱠᱷᱚᱵᱚᱨ ᱫᱚ ᱚᱠᱟᱨᱤᱧ ᱧᱟᱢᱟ? ᱱᱮ ᱦᱚᱲᱟᱜ ᱫᱚ ᱵᱟᱝᱠᱷᱟᱡ ᱫᱚ ᱪᱮᱫ? ᱦᱟᱨᱛᱟ ᱛᱷᱟᱹᱭᱞᱟᱹᱜ ᱠᱷᱚᱱ ᱠᱟᱜᱚᱡᱽ ᱥᱟᱠᱟᱢᱤᱧ ᱚᱨ ᱚᱰᱚᱠ ᱠᱮᱫ ᱛᱮ ᱛᱮᱥᱟᱨ ᱥᱟᱠᱟᱢ ᱨᱮ ᱰᱟᱜᱟᱨ ᱰᱟᱜᱟᱨ ᱟᱠᱷᱚᱨ ᱛᱮ ᱚᱞ ᱨᱟᱠᱟᱵ ᱢᱮᱱᱟᱜᱼᱟ, ᱵᱟᱝᱢᱟ ᱫᱟᱜ ᱡᱟᱹᱲᱤ ᱫᱚ ᱦᱩᱭᱩᱜ ᱜᱮᱭᱟ ᱯᱩᱨᱩᱞᱤᱭᱟᱹ ᱵᱟᱸᱠᱩᱲᱟ ᱨᱮ᱾ ᱴᱤᱵᱷᱤ ᱨᱮᱢᱟᱧ ᱟᱸᱡᱚᱢ ᱟᱠᱟᱫ ᱜᱮ᱾ ᱮᱱᱦᱤᱞᱳᱜ ᱨᱮᱱᱟᱜ ᱠᱷᱚᱵᱚᱨ ᱥᱟᱠᱟᱢ ᱨᱮᱫᱚ ᱢᱮᱫ ᱠᱤᱱ ᱰᱷᱟᱝ ᱮᱱ ᱛᱤᱧ ᱠᱷᱟᱱ ᱯᱟᱸᱡᱽᱨᱟ ᱨᱮᱱᱟᱜ ᱡᱤᱞ ᱠᱚᱫᱚ ᱵᱷᱩᱠᱩᱡ ᱵᱷᱩᱠᱩᱡ ᱞᱟᱲᱟᱣ ᱮᱱ ᱛᱤᱧᱟᱹ᱾ ᱢᱚᱱᱮ ᱚᱲᱟᱜ ᱨᱤᱧ ᱜᱷᱤᱨᱭᱟᱹᱣ ᱟᱹᱪᱩᱨ ᱜᱚᱫ ᱮᱱᱟ᱾ ᱟᱹᱦᱤ ᱵᱷᱟᱹᱵᱤ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱢᱚᱱᱮ ᱛᱤᱧ ᱩᱢᱤᱞ ᱡᱷᱟᱹᱢᱤᱞ ᱜᱚᱫᱚᱜ ᱠᱟᱱᱟ, ᱤᱥ, ᱢᱟᱥᱮ ᱪᱮᱫ ᱠᱷᱟᱹᱴᱩᱧ ᱦᱮᱡ ᱮᱱᱟ? ᱫᱟᱜ ᱞᱮᱠᱷᱟᱡ ᱛᱚ ᱡᱚᱛᱚᱱᱟᱜ ᱜᱮ ᱵᱚᱨᱵᱟᱫ ᱩᱛᱟᱹᱨ ᱮᱱ ᱛᱤᱧᱟᱹ᱾ ᱛᱤᱱᱟᱹᱜ ᱦᱚᱲ ᱡᱮᱠᱚ ᱟᱸᱫᱟᱜᱚᱜᱼᱟ, ᱚᱦᱟᱭ ᱩᱱᱟᱹᱜ ᱫᱤᱱ ᱨᱮᱱᱟᱜ ᱱᱮᱰᱟ ᱡᱟᱦᱟᱸ ᱥᱟᱱᱟᱢᱟᱜ ᱜᱮ ᱰᱤᱝ ᱰᱟᱹᱵᱩᱨᱚᱜ ᱛᱟᱠᱚᱣᱟ᱾ ᱛᱚᱨᱠᱟ ᱛᱩᱨᱠᱤ ᱫᱚ ᱵᱟᱹᱭ ᱵᱟᱹᱭ ᱠᱷᱚᱱ ᱨᱟᱹᱣᱡᱷᱟᱹᱣ ᱥᱮᱱ ᱪᱟᱞᱟᱣᱮᱱᱛᱮ ᱢᱤᱫ ᱦᱟᱲᱟᱢ ᱦᱚᱲ ᱩᱱᱠᱩ ᱴᱷᱟᱹᱣᱨᱟᱹᱣ ᱟᱠᱟᱱ ᱦᱚᱲ ᱠᱷᱚᱱ ᱯᱮ ᱢᱚᱠᱟ ᱜᱟᱱ ᱥᱟᱺᱜᱤᱧ ᱨᱮᱭ ᱛᱟᱦᱮᱸ ᱠᱟᱱᱟ᱾ ᱩᱱᱤ ᱫᱚ ᱥᱤᱨᱯᱩ ᱰᱮᱸᱜᱟ ᱛᱮᱭ ᱰᱮᱸᱜᱟᱣ ᱟᱠᱟᱱᱟ᱾ ᱦᱚᱲᱢᱚ ᱫᱚ ᱩᱲᱫᱩᱢ ᱜᱮᱛᱟᱭᱟ᱾ ᱢᱤᱫ ᱢᱚᱱᱮᱛᱮ ᱢᱤᱫᱴᱮᱱ ᱴᱷᱮᱸᱜᱟ ᱨᱮ ᱛᱚᱞ ᱟᱠᱟᱫ ᱡᱷᱟᱹᱞᱤ ᱫᱚ ᱡᱚᱡᱚᱢ ᱡᱟᱸᱜᱟ ᱵᱩᱲᱦᱟᱹ ᱠᱟᱹᱴᱩᱵ ᱨᱮᱭ ᱨᱮᱰᱮᱫ ᱛᱤᱸᱜᱩ ᱟᱠᱟᱫᱟ ᱟᱨ ᱦᱟᱱᱛᱮ ᱱᱟᱛᱮ ᱦᱚᱴᱚᱜ ᱦᱤᱞᱟᱹᱣ ᱠᱟᱛᱮ ᱛᱮᱛᱮᱧ ᱮ ᱫᱷᱩᱨᱟᱹᱣ ᱟᱠᱟᱱᱟ᱾ ᱜᱷᱳᱨᱥᱳᱨ ᱜᱮ ᱠᱟᱹᱢᱤ ᱨᱮ ᱢᱚᱱᱮ ᱜᱟᱹᱰᱷᱤᱭᱟᱹᱣ ᱟᱠᱟᱫ ᱛᱟᱭᱟ᱾ ᱟᱹᱰᱤ ᱟᱸᱴ ᱜᱮᱭ ᱠᱟᱹᱣᱢᱟᱹᱣ ᱮᱫ ᱛᱮ ᱢᱤᱫ ᱦᱚᱲ ᱫᱚᱭ ᱢᱮᱱ ᱜᱚᱫ ᱟᱹᱫᱤᱧᱟ, "ᱦᱮᱸ ᱦᱳ, ᱢᱟᱥᱮ ᱧᱮᱞ ᱢᱮ, ᱟᱵᱚᱦᱟᱣᱟ ᱨᱮᱱᱟᱜ ᱠᱷᱚᱵᱚᱨ ᱫᱚ ᱚᱠᱟ ᱞᱮᱠᱟ ᱢᱮᱱᱟᱜ ᱟᱠᱟᱫᱟ? ᱜᱟᱯᱟᱱᱚᱜ ᱠᱳᱱᱳ ᱚᱱᱠᱟᱱ ᱱᱤᱥᱟᱹᱱᱟ ᱠᱚ ᱮᱢ ᱟᱠᱟᱫᱟ?" ᱦᱟᱱᱮ ᱮᱱᱟᱝ ᱨᱮᱜᱮ ᱛᱮᱞᱟ ᱮᱢᱚᱜ ᱫᱚ ᱥᱟᱱᱟᱧ ᱠᱟᱱ ᱛᱟᱦᱮᱸ ᱜᱮ, ᱢᱮᱱᱠᱷᱟᱱ ᱵᱟᱝ ᱩᱯᱨᱩᱢ ᱦᱚᱲ ᱦᱚᱛᱮᱡ ᱛᱮ ᱠᱟᱛᱷᱟ ᱛᱟᱞᱟᱨᱮ ᱠᱟᱛᱷᱟ ᱨᱚᱲ ᱫᱚ ᱚᱠᱟ ᱞᱮᱠᱟ ᱪᱚᱧ ᱟᱹᱭᱠᱟᱹᱣᱮᱫ ᱛᱟᱦᱮᱸᱫ᱾ ᱢᱮᱱ ᱜᱚᱫ ᱠᱤᱫᱟᱹᱧ, "ᱦᱮᱸ, ᱜᱟᱯᱟ ᱫᱚ ᱱᱟᱦᱟᱜ ᱮ ᱫᱟᱜᱽ ᱜᱮᱭᱟᱭ᱾ ᱱᱟᱭ ᱢᱚᱴᱟ ᱟᱠᱷᱚᱨ ᱛᱮ ᱚᱞ ᱢᱮᱱᱟᱜ ᱫᱚ᱾" ᱡᱚᱛᱚ ᱦᱚᱲ ᱜᱮᱠᱚ ᱩᱭᱩᱝ ᱠᱮᱫ ᱛᱮ ᱛᱷᱩᱯᱨᱩ ᱠᱟᱛᱮ ᱡᱮ ᱡᱟᱨ ᱟᱲᱟᱝ ᱛᱮᱠᱚ ᱯᱟᱲᱦᱟᱣ ᱠᱮᱫᱟ᱾ ᱟᱨᱦᱚᱸ ᱤᱧ ᱫᱩᱧ ᱢᱮᱱ ᱜᱚᱫ ᱠᱮᱫᱟ, "ᱦᱮᱸ ᱦᱳ, ᱫᱟᱜᱽ ᱜᱮᱭᱟᱭ ᱜᱟᱯᱟ ᱫᱚ, ᱴᱤᱵᱷᱤ ᱨᱮᱦᱚᱸᱭ ᱞᱟᱹᱭ ᱜᱮᱭᱟᱭ᱾" ᱤᱧᱟᱹᱜ ᱠᱟᱛᱷᱟ ᱠᱚ ᱟᱸᱡᱚᱢ ᱠᱮᱫ ᱛᱮ ᱡᱚᱛᱚ ᱦᱚᱲ ᱜᱮᱠᱚ ᱥᱟᱨᱦᱟᱣ ᱠᱤᱫᱤᱧᱟ᱾ ᱥᱟᱨᱦᱟᱣ ᱠᱤᱫᱤᱧ ᱛᱮᱠᱚ ᱩᱱᱤ ᱦᱟᱲᱟᱢ ᱦᱚᱲ ᱫᱚ ᱡᱷᱟᱹᱞᱤ ᱫᱚᱦᱚ ᱠᱟᱛᱮ ᱴᱷᱮᱸᱜᱟᱭ ᱞᱟᱲᱟ ᱠᱮᱫ ᱛᱟᱭᱟᱭ ᱟᱨ ᱩᱲᱤ ᱥᱟᱺᱦᱤᱡ ᱛᱚᱞ ᱡᱩᱛ ᱠᱟᱛᱮ ᱮ ᱢᱮᱱ ᱠᱮᱫᱟ, "ᱜᱩᱥᱴᱤ ᱴᱟᱸᱠᱚᱜᱼᱟ, ᱫᱟᱜ ᱱᱟᱭ ᱪᱷᱟᱹᱭ ᱮᱫᱟ, ᱟᱯᱮ ᱫᱚ ᱪᱮᱫ ᱞᱟᱹᱜᱤᱫ ᱯᱮ ᱨᱟᱹᱣᱡᱷᱟᱹᱣ ᱵᱟᱲᱟᱜ ᱠᱟᱱᱟ? ᱮ ᱦᱟᱲᱟᱢ, ᱱᱩᱱᱟᱹᱜ ᱫᱚ ᱟᱞᱚᱢ ᱯᱷᱩᱴᱟᱹᱱᱤᱭᱟ ᱥᱮ, ᱪᱮᱫ ᱮᱢ ᱵᱩᱡᱟ? ᱧᱮᱞᱚᱜ ᱠᱟᱱᱟᱢ ᱨᱚᱝᱜᱚ ᱠᱟᱠᱲᱟ ᱞᱮᱠᱟ᱾" ᱛᱟᱨᱟᱵᱟᱨ ᱠᱟᱛᱷᱟ ᱛᱟᱭ ᱢᱮᱱ ᱠᱮᱫᱟᱭ ᱢᱤᱫ ᱦᱚᱲ᱾ ᱱᱚᱝᱠᱟᱱ ᱠᱟᱛᱷᱟ ᱠᱚ ᱟᱸᱡᱚᱢ ᱟᱫᱮ ᱛᱮ ᱩᱱᱤ ᱦᱟᱲᱟᱢᱟᱜ ᱠᱚᱲᱟᱢ ᱛᱟᱞᱟᱨᱮ ᱚᱠᱚᱭ ᱞᱮᱠᱟᱱᱤᱡ ᱪᱚᱝ ᱵᱟᱵᱞᱟ ᱡᱟᱹᱱᱩᱢ ᱠᱚ ᱨᱚᱪᱚᱫ ᱟᱫᱮ ᱞᱮᱠᱟᱭ ᱟᱭ ᱩᱢᱟᱹᱱ ᱠᱮᱫ ᱛᱮ ᱨᱟᱹᱜᱤ ᱫᱚ ᱞᱚᱞᱚ ᱛᱟᱹᱞᱣᱟᱹ ᱠᱷᱚᱱ ᱥᱟᱰᱮᱨ ᱚᱰᱚᱠ ᱮᱱ ᱛᱟᱭᱟ᱾ ᱦᱩᱠᱨᱟᱹᱣ ᱠᱟᱛᱮ ᱞᱮᱠᱪᱟᱨ ᱠᱮᱫᱟᱭ, "ᱵᱟᱝᱭᱟ ᱵᱟᱝ, ᱠᱚᱲᱟ ᱠᱚ ᱡᱟᱦᱟᱸ ᱛᱤᱱᱟᱹᱜ ᱜᱮᱯᱮ ᱵᱤᱠᱞᱟᱹᱜ ᱯᱮᱥᱮ, ᱤᱧ ᱫᱩᱧ ᱢᱮᱱ ᱮᱫᱟ ᱜᱟᱯᱟ ᱫᱚ ᱮᱠᱟᱞ ᱜᱮ ᱵᱟᱝ ᱮ ᱫᱟᱜᱟ᱾" ᱟᱨᱦᱚᱸ ᱛᱤ ᱠᱟᱹᱴᱩᱵ ᱩᱫᱩᱜ ᱠᱟᱛᱮ ᱮ ᱞᱟᱹᱭ ᱠᱮᱫᱟ, "ᱡᱩᱫᱤ ᱫᱟᱜᱽ ᱜᱮᱭᱟᱭ, ᱛᱟᱦᱞᱮ ᱠᱷᱟᱱ ᱱᱚᱣᱟ ᱠᱤᱱ ᱞᱩᱛᱩᱨ ᱟᱨ ᱫᱟᱹᱲᱭᱟᱹ ᱫᱚᱧ ᱯᱷᱟᱭᱟᱲ ᱠᱟᱜᱼᱟ᱾" ᱨᱚᱲ ᱨᱮᱱᱟᱜ ᱱᱩᱱᱟᱹᱜ ᱛᱟᱹᱯᱤᱥ, ᱤᱧ ᱢᱟᱧ ᱵᱷᱟᱹᱲᱩᱢ ᱵᱷᱟᱜ ᱮᱱ᱾ ᱩᱱᱠᱩ ᱠᱚᱲᱟ ᱠᱚᱦᱚᱸ ᱠᱚ ᱪᱟᱯ ᱪᱩᱯ ᱜᱚᱫ ᱮᱱᱟ᱾ ᱠᱷᱟᱱ ᱵᱟᱨ ᱴᱤᱬᱤᱡ ᱜᱟᱱ ᱯᱚᱨᱮ ᱩᱱᱠᱩ ᱠᱚᱲᱟ ᱠᱚᱫᱚ ᱜᱮᱜᱮᱨ ᱥᱮᱛᱟ ᱞᱮᱠᱟ ᱦᱟᱲᱟᱢ ᱠᱚ ᱜᱷᱮᱣ ᱜᱷᱮᱣ ᱟᱫᱮᱭᱟ᱾ "ᱟᱢ ᱫᱚ ᱱᱤᱭᱟᱹ ᱡᱩᱜᱽ ᱨᱮᱱ ᱞᱤᱞᱟᱹ ᱠᱷᱮᱞᱟ ᱫᱚ ᱪᱮᱫ ᱮᱢ ᱵᱟᱲᱟᱭᱟ? ᱥᱟᱬᱮᱥᱚᱜ ᱠᱟᱱᱟᱭ, ᱫᱮᱥ ᱫᱤᱥᱚᱢ ᱨᱮ ᱛᱤᱱᱟᱹᱜ ᱥᱟᱬᱮᱥᱤ ᱱᱚᱣᱟ ᱠᱷᱚᱸᱫᱽᱨᱚᱸᱫᱽ ᱛᱮᱠᱚ ᱠᱟᱹᱨᱤᱜᱷᱟᱢ ᱩᱛᱟᱹᱨᱚᱜ ᱠᱟᱱᱟ, ᱟᱨ ᱟᱢ ᱫᱚ ᱪᱤᱞᱤ? ᱚᱠᱟᱨᱮᱱ ᱪᱮᱞᱮ ᱠᱟᱱᱟᱢ?" ᱦᱟᱲᱟᱢ ᱫᱚ ᱵᱟᱝ ᱢᱮᱱ ᱠᱟᱛᱮ ᱵᱟᱝᱜᱮᱭ ᱛᱟᱦᱮᱸ ᱫᱟᱲᱮᱭᱟᱫᱟ᱾ ᱢᱮᱱ ᱜᱚᱫ ᱠᱮᱫᱟᱭ, "ᱛᱟᱦᱞᱮ ᱠᱷᱟᱱ ᱪᱮᱫᱟᱜ ᱵᱟᱲᱮ ᱫᱟᱨᱦᱟ ᱛᱟᱞᱟᱨᱮ ᱪᱟᱹᱴᱟᱹᱱᱤ ᱫᱷᱤᱨᱤ ᱨᱮᱫᱚ ᱯᱚᱛᱟᱢ ᱫᱚᱠᱤᱱ ᱵᱤᱞᱤ ᱟᱠᱟᱫᱟ? ᱩᱱᱠᱤᱱᱟᱜ ᱠᱤ ᱵᱩᱡᱽ ᱵᱟᱹᱱᱩᱜ ᱛᱟᱹᱠᱤᱱᱟ? ᱚᱱᱟ ᱵᱤᱞᱤ ᱠᱷᱚᱱ ᱠᱟᱴᱟᱜ ᱟᱹᱠᱤᱱ ᱦᱚᱯᱚᱱ, ᱠᱮᱴᱮᱡᱚᱜ ᱟᱹᱠᱤᱱ, ᱛᱟᱨᱯᱚᱨᱮ ᱛᱮ ᱫᱟᱜᱟ᱾ ᱱᱤᱛᱚᱜ ᱨᱮ ᱡᱩᱫᱤᱭ ᱫᱟᱜᱟ, ᱛᱟᱦᱞᱮ ᱠᱷᱟᱱ ᱩᱱᱠᱤᱱᱟᱜ ᱛᱩᱠᱟᱹ ᱥᱩᱫᱽᱫᱷᱟᱹ ᱵᱤᱞᱤ ᱫᱚ ᱵᱚᱦᱮᱞᱚᱜ ᱛᱟᱹᱠᱤᱱ ᱫᱚ᱾ ᱩᱱᱠᱤᱱ ᱯᱚᱛᱟᱢ ᱫᱚ ᱟᱯᱮ ᱞᱮᱠᱟᱱ ᱚᱜ ᱛᱩᱭᱩ ᱫᱚ ᱵᱟᱝ ᱠᱟᱱᱟ ᱠᱤᱱ᱾" ᱱᱚᱣᱟ ᱠᱟᱛᱷᱟ ᱢᱮᱱ ᱪᱷᱚᱴ ᱦᱟᱲᱟᱢ ᱫᱚ ᱫᱩᱲᱩᱵ ᱩᱛᱟᱹᱨ ᱮᱱᱟᱭ ᱟᱨ ᱡᱷᱟᱹᱞᱤ ᱛᱮᱛᱮᱝ ᱥᱮᱱ ᱢᱚᱱᱮ ᱮᱢ ᱠᱮᱫᱟ᱾ ᱵᱚᱨᱚ ᱯᱟᱛᱟ ᱧᱮᱧᱮᱞ ᱤᱧ ᱪᱟᱞᱟᱣ ᱟᱠᱟᱱᱟ᱾ ᱟᱹᱰᱤ ᱨᱤᱞᱤᱯᱷᱤᱞᱤ ᱟᱵᱚᱦᱟᱣᱟ᱾ ᱠᱩᱱᱟᱹᱢᱤ ᱦᱤᱞᱳᱜ ᱜᱮ ᱯᱟᱲᱟᱣ ᱞᱮᱱᱛᱮ ᱧᱤᱫᱟᱹ ᱨᱟᱡᱟᱜ ᱵᱮᱸᱜᱮᱫ ᱢᱟᱨᱥᱟᱞ ᱫᱚ ᱰᱟᱜᱽ ᱰᱟᱜᱽ ᱧᱮᱞᱚᱜ ᱠᱟᱱᱟ᱾ ᱢᱩᱡ ᱦᱚᱸ ᱢᱩᱡ ᱞᱮᱠᱷᱟ ᱫᱟᱲᱮᱭᱟᱠᱚᱣᱟᱢ᱾ ᱯᱟᱛᱟ ᱰᱟᱹᱦᱤ ᱨᱮ ᱫᱟᱬᱟᱱ ᱛᱮ ᱚᱠᱛᱚ ᱱᱩᱱᱟᱹᱜ ᱪᱚᱨᱚᱠ ᱦᱚᱲᱢᱚ ᱦᱚᱭᱚᱝ ᱡᱷᱟᱜ ᱤᱧ ᱠᱟᱱ ᱛᱟᱦᱮᱸ, ᱡᱟᱦᱟᱸ ᱫᱚ ᱩᱫᱽᱜᱟᱹᱨ ᱟᱠᱟᱱ ᱦᱚᱲᱢᱚ ᱦᱟᱣᱮᱫ ᱠᱟᱛᱮ ᱟᱹᱰᱤ ᱱᱤᱨᱟᱹᱞᱟᱹᱧ ᱵᱩᱡᱽ ᱮᱫᱟ᱾ ᱵᱟᱝ ᱫᱚ ᱤᱧ ᱞᱮᱠᱟᱱ ᱥᱟᱦᱟᱨ ᱱᱟᱜᱟᱨ ᱨᱮᱱ ᱦᱚᱲ ᱴᱷᱮᱱ ᱜᱮ, ᱵᱟᱝ ᱫᱚ ᱟᱹᱛᱩ ᱚᱲᱟᱜ ᱨᱮᱱ ᱦᱚᱲ ᱴᱷᱮᱱ ᱜᱮ᱾ ᱯᱟᱛᱟ ᱧᱮᱞ ᱧᱮᱞ ᱛᱮᱜᱮ ᱛᱤᱱ ᱠᱚᱨᱮ ᱪᱚᱝ ᱥᱮᱛᱟᱜ ᱜᱚᱫ ᱮᱱ, ᱵᱩᱡᱽ ᱜᱮ ᱵᱟᱹᱧ ᱧᱟᱢ ᱞᱮᱫᱟ᱾ ᱧᱮᱞᱮ ᱠᱟᱹᱱᱟᱹᱧ ᱩᱱᱤ ᱦᱟᱲᱟᱢ ᱫᱚ ᱵᱩᱠᱤᱛᱮ ᱨᱮᱜᱽᱲᱟᱭ ᱠᱚᱴᱟᱵ ᱮᱫᱟ᱾ ᱱᱚᱛᱮ ᱥᱮᱛᱟᱜᱚᱜ ᱠᱟᱱᱛᱮ ᱫᱤᱥᱩᱣᱟᱹ ᱠᱚᱭ ᱩᱫᱩᱜ ᱟᱠᱚ ᱠᱟᱱᱟᱭ ᱡᱟᱹᱱᱩᱢ ᱪᱮᱛᱟᱱ ᱨᱮ ᱜᱤᱛᱤᱡ ᱜᱤᱛᱤᱡ ᱛᱮ ᱨᱮᱜᱽᱲᱟ ᱠᱚᱴᱟᱵ᱾ ᱵᱷᱟᱜᱟᱣ ᱜᱚᱫ ᱟᱠᱟᱱᱟᱭ, ᱫᱷᱩᱲᱤ ᱛᱮ ᱞᱩᱴᱩ ᱯᱩᱴᱩ ᱟᱠᱟᱱᱟᱭ᱾ ᱨᱩ ᱠᱚ ᱛᱤ ᱨᱮᱪᱚ ᱠᱚ ᱦᱟᱹᱯᱤᱫ ᱠᱮᱫᱟ, ᱚᱱᱟᱜᱤᱧ ᱠᱚᱭᱚᱜ ᱟᱠᱟᱫᱟ᱾ ᱨᱚᱯᱚᱲ ᱥᱟᱱᱟᱧ ᱠᱟᱱᱟ ᱩᱱᱤ ᱥᱟᱝ᱾ ᱪᱷᱟᱹᱲᱮ ᱧᱟᱢ ᱠᱮᱫ ᱠᱷᱟᱱ ᱯᱤᱞᱪᱩ ᱵᱟᱡᱟᱨ ᱥᱮᱱ ᱪᱟᱞᱟᱜ ᱡᱚᱦᱚᱜ ᱛᱤ ᱨᱤᱧ ᱥᱟᱵ ᱜᱚᱫ ᱠᱮᱫᱮᱭᱟ᱾ ᱢᱮᱱ ᱜᱚᱫ ᱟᱫᱮᱭᱟᱹᱧ, "ᱪᱮᱞᱮ ᱦᱳ, ᱪᱮᱫ ᱞᱮᱠᱟᱢ ᱨᱟᱹᱥᱠᱟᱹ ᱠᱮᱫᱟ?" ᱥᱮᱱ ᱥᱮᱱ ᱛᱩᱞᱩᱡ ᱜᱮ ᱦᱟᱲᱟᱢᱮ ᱢᱮᱱ ᱜᱚᱫ ᱠᱮᱫᱟ, "ᱟᱨ ᱟᱞᱚᱢ ᱢᱮᱱᱟ ᱦᱳ, ᱵᱟᱢ ᱟᱬᱜᱚ ᱞᱮᱱ ᱠᱷᱟᱡ ᱵᱟᱢ ᱵᱩᱡᱽ ᱫᱟᱲᱮᱭᱟᱜᱼᱟ᱾" ᱫᱷᱟᱣᱲᱟ ᱫᱷᱟᱹᱣᱲᱤ ᱪᱟᱞᱟᱜ ᱠᱟᱱᱛᱮ ᱮᱴᱮᱫ ᱮᱥᱮᱫ ᱠᱟᱛᱮ ᱢᱮᱱ ᱜᱚᱫ ᱟᱫᱮᱭᱟᱹᱧ, "ᱦᱟᱲᱟᱢ ᱵᱟᱹᱦᱩ, ᱥᱟᱹᱨᱤᱜᱮ ᱵᱟᱭ ᱫᱟᱜ ᱞᱮᱫᱟ᱾" ᱚᱱᱟ ᱠᱟᱛᱷᱟ ᱫᱚ ᱩᱭᱦᱟᱹᱨ ᱜᱚᱫ ᱠᱮᱫ ᱛᱮ ᱢᱮᱱ ᱜᱚᱫ ᱠᱮᱫᱟᱭ, "ᱳ ᱠᱚᱲᱟ, ᱮᱱ ᱦᱤᱞᱳᱜ ᱫᱚ ᱟᱢ ᱦᱚᱸᱢ ᱛᱟᱦᱮᱸ ᱠᱟᱱᱟ?" "ᱦᱮᱸ, ᱦᱮᱸ, ᱤᱧ ᱜᱮᱛᱚ ᱠᱟᱜᱚᱡᱽ ᱤᱧ ᱯᱟᱲᱦᱟᱣᱮᱫ ᱛᱟᱦᱮᱸᱫ᱾ ᱟᱫᱚ ᱢᱟᱥᱮ, ᱟᱢᱟᱜ ᱠᱟᱛᱷᱟ ᱜᱮ ᱴᱷᱤᱠ᱾ ᱦᱟᱲᱟᱢ ᱵᱟᱹᱦᱩ, ᱟᱢ ᱫᱚ ᱟᱹᱰᱤ ᱢᱟᱨᱟᱝ ᱥᱟᱬᱮᱥᱤᱭᱟᱹ ᱠᱟᱱ ᱜᱮᱭᱟᱢ᱾ ᱪᱮᱫ ᱛᱮ ᱵᱟᱝ ᱤᱧ ᱥᱟᱨᱦᱟᱣ ᱢᱮ?" ᱩᱱᱤ ᱦᱟᱲᱟᱢ ᱫᱚ ᱟᱪᱠᱟ ᱜᱮ ᱟᱹᱰᱤ ᱫᱩᱠ ᱮ ᱵᱮᱫᱷᱟᱣ ᱮᱥᱮᱫ ᱜᱚᱫ ᱠᱮᱫᱮᱭᱟ᱾ ᱟᱨ ᱡᱷᱟᱹᱞ ᱧᱚᱜ ᱥᱟᱦᱮᱫ ᱠᱟᱛᱮᱫ ᱮ ᱢᱮᱱ ᱠᱮᱫᱟ, "ᱟᱯᱮ ᱫᱚ ᱚᱞᱚᱜ ᱠᱚᱲᱟ, ᱱᱮᱵᱮᱛᱟᱨ ᱫᱚ ᱟᱞᱮᱭᱟᱜ ᱠᱟᱛᱷᱟ ᱫᱚ ᱵᱟᱝ ᱯᱮ ᱯᱟᱹᱛᱭᱟᱹᱣ ᱟᱠᱟᱱᱟ᱾ ᱚᱠᱚᱭ ᱮᱱᱛᱮᱫ ᱟᱞᱮᱭᱟᱜ ᱠᱟᱛᱷᱟ ᱞᱮ ᱟᱸᱡᱚᱢᱟᱭᱟ? ᱟᱞᱮ ᱞᱮᱠᱟᱱ ᱦᱚᱲᱟᱜ ᱢᱚᱱᱮ ᱦᱚᱸ ᱠᱷᱚᱸᱫᱽᱨᱚᱱ ᱨᱮᱱᱟᱜ ᱫᱚ ᱵᱟᱝ ᱯᱮ ᱠᱩᱨᱩᱢᱩᱴᱩᱭᱟ᱾ ᱟᱞᱮᱭᱟᱜ ᱢᱚᱱᱮ ᱢᱚᱪᱟ ᱨᱮ ᱛᱤᱱᱟᱹᱜ ᱜᱟᱱ ᱥᱟᱢᱟᱱᱚᱢ ᱰᱩᱸᱵᱩᱜ ᱪᱩᱠᱩ ᱢᱮᱱᱟᱜ ᱟᱠᱟᱫᱟ, ᱚᱱᱟ ᱫᱚ ᱟᱞᱮ ᱞᱮᱠᱟᱱ ᱯᱩᱨᱩᱫᱷᱩᱞ ᱜᱮᱞᱮ ᱵᱟᱲᱟᱭᱟ᱾ ᱩᱠᱩᱨ ᱱᱚᱝᱠᱟᱱ ᱦᱚᱲ ᱴᱷᱮᱱ ᱫᱚ ᱵᱟᱝ ᱜᱮᱯᱮ ᱢᱮᱥᱟᱜ ᱠᱷᱟᱡ?" ᱪᱮᱫ ᱵᱟᱝ ᱨᱚᱲ, ᱪᱮᱫ ᱵᱟᱹᱧ ᱛᱮᱞᱟᱭ, ᱪᱟᱦᱟᱵ ᱦᱟᱹᱯᱤ ᱨᱮᱜᱮᱧ ᱛᱟᱦᱮᱸᱭᱮᱱᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱥᱟᱬᱮᱥᱤᱭᱟᱹ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱤ ᱱᱟᱨᱟᱭᱚᱱ ᱦᱟᱸᱥᱫᱟ᱾ ᱥᱟᱶᱦᱮᱫ ᱟᱠᱷᱲᱟ ᱠᱤᱸᱫᱤᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱪᱟᱸᱫᱽ ᱦᱟᱸᱥᱫᱟ᱾ ᱤᱧᱟᱹᱜ ᱯᱳᱭᱞᱳ ᱚᱱᱚᱬᱦᱮ ᱫᱚ ᱡᱟᱱᱟᱢ ᱨᱚᱲ᱾ ᱚᱠᱟ ᱨᱚᱲᱮᱢ ᱟᱸᱡᱚᱢ ᱞᱮᱨᱮ ᱵᱩᱡᱷᱟᱹᱣ ᱜᱚᱫᱚᱜ ᱟᱹᱰᱤ ᱡᱤᱭᱟᱹᱲ, ᱚᱠᱟ ᱨᱚᱲ ᱛᱮ ᱵᱟᱢ ᱢᱚᱠᱚᱧᱚᱜ ᱨᱚᱲ ᱞᱮ ᱨᱮᱦᱚᱸ ᱥᱮᱛᱟᱜ ᱥᱤᱸᱜᱟᱹᱲ, ᱚᱠᱟ ᱨᱚᱲ ᱛᱮᱢ ᱵᱩᱡᱷᱟᱹᱣ ᱜᱚᱫᱚᱜ ᱟᱢ ᱫᱚ ᱠᱟᱱᱟᱢ ᱥᱟᱱᱛᱟᱲ, ᱛᱟᱦᱮᱸ ᱚᱪᱚᱜ ᱥᱮᱢ ᱡᱟᱦᱟᱸ ᱨᱮᱜᱮ ᱵᱟᱨᱦᱟ ᱵᱩᱜᱽᱲᱤ ᱫᱷᱟᱲ, ᱚᱠᱟ ᱨᱚᱲ ᱛᱮᱢ ᱨᱚᱲ ᱞᱮᱨᱮ ᱦᱚᱲ ᱠᱚ ᱟᱯᱱᱟᱨ ᱢᱮᱭᱟ, ᱫᱩᱠ ᱵᱤᱯᱚᱫ ᱨᱮ ᱯᱟᱲᱟᱣ ᱞᱮᱱ ᱨᱮ ᱟᱢ ᱨᱮ ᱦᱚᱲ ᱠᱚ ᱫᱟᱭᱟ᱾ ᱚᱠᱟ ᱨᱚᱲ ᱫᱚ ᱟᱭᱩ ᱵᱟᱨᱟᱠ ᱟᱭᱩ ᱥᱚᱢᱟᱱ ᱜᱮᱭᱟ, ᱚᱠᱟ ᱨᱚᱲ ᱫᱚ ᱡᱚᱛᱚ ᱨᱚᱲ ᱠᱷᱚᱱ ᱢᱟᱹᱦᱤᱨ ᱢᱟᱨᱮᱱ ᱜᱮᱭᱟ᱾ ᱚᱱᱟ ᱨᱚᱲ ᱛᱮ ᱢᱟᱨᱟᱝ ᱵᱩᱨᱩᱭ ᱨᱚᱲ, ᱨᱚᱲ ᱠᱚ ᱯᱤᱞᱪᱩ ᱯᱚᱨᱜᱚᱞ, ᱚᱱᱟ ᱟᱲᱟᱝ ᱛᱮ ᱜᱩᱛᱤ ᱠᱚᱲᱟ ᱥᱩᱭᱩᱲ ᱥᱩᱭᱩᱲᱮ ᱜᱚᱞ᱾ ᱚᱱᱟ ᱨᱚᱲ ᱫᱚ ᱟᱢ ᱤᱧ ᱨᱚᱲ ᱟᱵᱚᱱ ᱥᱟᱱᱟᱢ ᱦᱚᱲ, ᱚᱱᱟ ᱨᱚᱲ ᱫᱚ ᱜᱚ ᱯᱟᱹᱨᱥᱤ ᱟᱵᱚᱱᱟᱜ ᱡᱟᱱᱟᱢ ᱨᱚᱲ᱾ ᱫᱚᱥᱟᱨ ᱚᱱᱚᱬᱦᱮ, ᱦᱩᱞᱜᱟᱹᱨᱤᱭᱟᱹᱭ ᱦᱤᱡᱩᱜᱼᱟ᱾ ᱤᱧᱤᱧ ᱵᱟᱰᱟᱭᱟ, ᱢᱤᱫ ᱫᱤᱱ ᱦᱩᱞᱜᱟᱹᱨᱤᱭᱟᱹᱭ ᱦᱤᱡᱩᱜᱼᱟ, ᱱᱚᱣᱟ ᱟᱵᱚᱱᱟᱜ ᱥᱚᱱᱟ ᱵᱟᱨᱟᱠ ᱫᱤᱥᱚᱢ ᱛᱮ ᱫᱩᱞᱟᱹᱲ ᱥᱟᱸᱫᱮᱥ ᱥᱚᱵᱚᱨ ᱠᱟᱛᱮ᱾ ᱡᱟᱦᱟᱸᱭ ᱛᱤᱦᱤᱧ ᱡᱟᱱᱟᱢ ᱫᱤᱥᱚᱢ ᱢᱟᱭᱟᱢ ᱛᱮᱠᱚ ᱟᱨᱟᱜ ᱮᱫᱟ, ᱢᱟᱹᱱᱢᱤ ᱛᱟᱞᱟ ᱥᱩᱭᱟᱹ ᱥᱩᱞ ᱛᱮᱠᱚ ᱡᱮᱨᱮᱫ ᱮᱫᱟ, ᱡᱟᱦᱟᱸᱭ ᱛᱤᱦᱤᱧ ᱢᱟᱹᱱᱢᱤ ᱡᱤᱭᱚᱱ ᱠᱷᱮᱞ ᱨᱮᱱᱟᱜ ᱠᱷᱮᱞᱱᱟ ᱠᱚ ᱢᱚᱱᱮᱭᱮᱫᱟ, ᱵᱚᱱᱫᱷᱩᱠ ᱨᱮᱱᱟᱜ ᱱᱚᱞ ᱛᱮ ᱫᱤᱥᱚᱢ ᱠᱚ ᱠᱟᱸᱯᱟᱣ ᱮᱫᱟ, ᱢᱟᱹᱱᱢᱤᱭᱟᱜ ᱥᱩᱠ ᱥᱟᱱᱛᱤ ᱵᱟᱧᱪᱟᱣ ᱛᱟᱦᱮᱱ ᱠᱩᱠᱢᱩ ᱥᱟᱱᱟᱢᱟᱜ ᱠᱚ ᱵᱷᱟᱸᱜᱚᱲ ᱮᱫᱟ, ᱩᱱᱠᱩ ᱱᱟᱥᱟᱣ ᱞᱟᱹᱜᱤᱫ ᱛᱮᱜᱮ ᱢᱤᱫ ᱫᱤᱱ ᱦᱩᱞᱜᱟᱹᱨᱤᱭᱟᱹᱭ ᱦᱤᱡᱩᱜᱼᱟ᱾ ᱡᱟᱦᱟᱸᱭ ᱛᱤᱦᱤᱧ ᱱᱚᱣᱟ ᱡᱟᱱᱟᱢ ᱫᱤᱥᱚᱢ ᱨᱮ ᱢᱟᱹᱱᱢᱤ ᱵᱟᱧᱪᱟᱣ ᱛᱟᱦᱮᱱ ᱨᱮ ᱟᱱᱟᱴ ᱠᱚ ᱥᱤᱨᱡᱟᱹᱣ ᱮᱫᱟ, ᱥᱤᱨᱡᱚᱱᱮᱫ ᱠᱚᱠᱚ ᱞᱚᱞᱚ ᱦᱟᱛᱟᱝᱤᱭᱟᱹ, ᱫᱤᱥᱚᱢ ᱨᱮ ᱡᱟᱦᱟᱸᱭ ᱠᱷᱟᱹᱛᱤᱨ ᱛᱤᱦᱤᱧ ᱥᱩᱞᱩᱠ ᱵᱟᱹᱱᱩᱜ, ᱢᱟᱹᱱᱢᱤ ᱥᱟᱶᱛᱟ ᱡᱟᱦᱟᱸᱭ ᱠᱷᱟᱹᱛᱤᱨ ᱛᱤᱦᱤᱧ ᱨᱟᱹᱯᱩᱫ ᱪᱷᱟᱠᱟᱪᱷᱩᱱ, ᱩᱱᱠᱩ ᱱᱟᱥᱟᱣ ᱞᱟᱹᱜᱤᱫ ᱛᱮᱜᱮ ᱢᱤᱫ ᱫᱤᱱ ᱦᱩᱞᱜᱟᱹᱨᱤᱭᱟᱹᱭ ᱦᱤᱡᱩᱜᱼᱟ᱾ ᱮᱱ ᱦᱤᱞᱳᱜ ᱵᱟᱹᱲᱤᱡ ᱢᱚᱱᱮ ᱦᱚᱲ ᱞᱮᱵᱮᱫ ᱞᱚᱴᱚᱢ ᱠᱟᱛᱮ ᱢᱟᱹᱱᱢᱤᱭᱟᱜ ᱵᱟᱧᱪᱟᱜ ᱛᱟᱦᱮᱱ ᱠᱩᱠᱢᱩ ᱥᱟᱹᱜᱩᱱ ᱞᱟᱹᱜᱤᱫ ᱛᱮ ᱯᱩᱵ ᱱᱟᱠᱷᱟ ᱨᱮ ᱡᱤᱨᱤ ᱦᱤᱨᱤ ᱵᱮᱲᱟᱭ ᱨᱟᱠᱟᱵ ᱛᱮ ᱱᱚᱣᱟ ᱥᱚᱱᱟ ᱵᱟᱨᱟᱠ ᱡᱟᱱᱟᱢ ᱫᱤᱥᱚᱢ ᱛᱮ ᱢᱤᱫ ᱫᱤᱱ ᱦᱩᱞᱜᱟᱹᱨᱤᱭᱟᱹᱭ ᱦᱤᱡᱩᱜᱼᱟ᱾ ᱛᱮᱥᱟᱨ ᱚᱱᱚᱬᱦᱮ, ᱥᱟᱦᱟᱣ ᱫᱟᱲᱮ ᱮᱢᱟ ᱠᱚᱢ ᱪᱟᱸᱫᱚ᱾ ᱩᱱᱠᱩ ᱫᱚ ᱥᱟᱦᱟᱣ ᱫᱟᱲᱮ ᱮᱢᱟ ᱠᱚᱢ ᱪᱟᱸᱫᱚ, ᱱᱤᱫᱷᱟᱹᱱ ᱱᱟᱪᱟᱨ ᱞᱤᱪᱟᱹᱲ ᱢᱟᱹᱱᱢᱤ ᱠᱚᱫᱚ᱾ ᱡᱟᱦᱟᱸᱭ ᱥᱩᱢᱩᱝ ᱢᱤᱫ ᱪᱩᱯᱩᱫ ᱡᱚᱢᱟᱜ ᱞᱟᱹᱜᱤᱫ ᱥᱤᱸᱜᱤ ᱧᱤᱫᱟᱹ ᱠᱚ ᱠᱟᱹᱢᱤ ᱠᱟᱱ ᱫᱤᱥᱚᱢ ᱢᱟᱹᱱᱢᱤ ᱞᱟᱹᱜᱤᱫ, ᱠᱟᱹᱢᱤ ᱠᱟᱱ ᱠᱚ ᱡᱟᱨᱟᱞ ᱡᱟᱨᱟᱞ ᱥᱟᱹᱨᱫᱤ ᱥᱤᱛᱩᱝ ᱨᱮ, ᱨᱮᱭᱟᱲ ᱨᱟᱵᱟᱝ ᱫᱟᱜ ᱡᱟᱹᱯᱩᱫ ᱨᱮ, ᱥᱩᱢᱩᱝ ᱡᱚᱢᱟᱜ ᱞᱟᱹᱜᱤᱫ ᱠᱟᱹᱢᱤ ᱫᱩᱜ ᱨᱮ ᱜᱤᱫᱟᱹᱨ ᱯᱤᱫᱟᱹᱨ ᱮᱨᱟ ᱩᱨᱩ, ᱱᱟᱪᱟᱨ ᱛᱮ ᱱᱟᱪᱟᱨ ᱜᱮᱠᱚ ᱛᱟᱦᱮᱸᱭᱮᱱ, ᱵᱟᱠᱚ ᱫᱟᱲᱮᱭᱟᱫ ᱜᱷᱟᱨᱚᱸᱡᱽ ᱟᱹᱨᱩ᱾ ᱩᱱᱠᱩ ᱱᱤᱫᱷᱟᱹᱱ ᱱᱟᱪᱟᱨ ᱢᱟᱹᱱᱢᱤ ᱠᱚᱫᱚ ᱥᱟᱦᱟᱣ ᱫᱟᱲᱮ ᱫᱮ ᱮᱢᱟ ᱠᱚᱢ ᱪᱟᱸᱫᱚ᱾ ᱩᱱᱠᱩ ᱱᱤᱫᱷᱟᱹᱱ ᱱᱟᱪᱟᱨ ᱢᱟᱹᱱᱢᱤ ᱠᱚᱫᱚ ᱢᱮᱲᱦᱮᱫ ᱛᱤ ᱢᱮᱲᱦᱮᱫ ᱡᱟᱸᱜᱟ ᱮᱢᱟ ᱠᱚᱢ ᱪᱟᱸᱫᱚ᱾ ᱡᱟᱦᱟᱸ ᱞᱮᱠᱟᱱ ᱟᱡᱷᱟᱴ ᱠᱟᱹᱢᱤ ᱛᱮ ᱟᱞᱚ ᱯᱟᱞᱮᱱ ᱠᱚ ᱞᱟᱸᱜᱟ, ᱫᱟᱜ ᱥᱟᱵᱟᱜ ᱧᱩ ᱛᱮᱦᱚᱸ ᱟᱞᱚ ᱯᱟᱞᱮᱱ ᱠᱚ ᱵᱷᱟᱜᱟ, ᱵᱚᱸᱜᱟ ᱵᱷᱩᱛ ᱦᱚᱸ ᱯᱟᱞᱮᱱ ᱩᱱᱠᱩ ᱨᱮ ᱟᱞᱚ ᱠᱚ ᱡᱟᱯᱟᱲᱚᱜ, ᱨᱩᱣᱟᱹ ᱦᱟᱹᱥᱩ ᱜᱮ ᱯᱟᱞᱮᱱ ᱩᱱᱠᱩ ᱴᱷᱮᱱᱮ ᱞᱟᱵᱟᱲᱚᱜ, ᱵᱟᱱ ᱫᱟᱜ ᱛᱮᱦᱚᱸ ᱟᱞᱚ ᱵᱟᱲᱮ ᱠᱚ ᱡᱟᱛᱟᱨ ᱠᱟᱛᱟᱨᱚᱜ, ᱦᱩᱰᱩᱨ ᱵᱤᱡᱽᱞᱤ ᱛᱮᱦᱚᱸ ᱟᱞᱚ ᱵᱟᱲᱮ ᱠᱚ ᱟᱛᱟᱨᱚᱜ᱾ ᱱᱤᱭᱟᱹ ᱜᱮ ᱟᱢ ᱴᱷᱮᱱ ᱡᱚᱲ ᱛᱤ ᱱᱮᱦᱚᱨ ᱛᱟᱞᱮ ᱫᱚ, ᱫᱮ ᱩᱱᱠᱩ ᱫᱚ ᱥᱟᱦᱟᱣ ᱫᱟᱲᱮ ᱮᱢᱟ ᱠᱚᱢ ᱪᱟᱸᱫᱚ᱾ ᱯᱩᱱ ᱟᱱᱟᱜ ᱚᱱᱚᱬᱦᱮ ᱫᱚ ᱦᱟᱯᱮᱱ ᱠᱚ ᱯᱤᱪᱷᱟᱹ ᱢᱮᱭᱟ᱾ ᱛᱤᱦᱤᱧ ᱡᱟᱦᱟᱸᱭ ᱠᱚ ᱱᱟᱦᱟᱪᱟᱨᱮᱫ ᱢᱮᱭᱟ, ᱩᱱᱠᱩ ᱨᱮ ᱟᱢᱟᱜ ᱥᱤᱨᱡᱟᱹᱜ ᱛᱟᱢ ᱢᱟ ᱫᱟᱭᱟ, ᱩᱱᱠᱩ ᱞᱮᱠᱟ ᱫᱚ ᱟᱞᱚᱜᱮᱢ ᱟᱲᱜᱷᱟᱭᱟ, ᱦᱟᱯᱮᱱ ᱟᱢᱟᱜ ᱜᱮ ᱦᱩᱭᱩᱜ ᱛᱟᱢᱟ ᱡᱤᱛᱠᱟᱹᱨ᱾ ᱵᱟᱹᱲᱤᱡ ᱱᱮᱥᱟ ᱛᱮ ᱵᱩᱞ ᱢᱟ ᱛᱩᱦᱮᱞ ᱠᱟᱛᱮ, ᱠᱷᱮᱞᱳᱰ ᱚᱪᱚᱜ ᱠᱚ ᱟᱢᱟᱜ ᱜᱮ ᱡᱤᱭᱚᱱ ᱟᱛᱮ, ᱞᱟᱸᱫᱟ ᱚᱪᱚᱜ ᱠᱚ ᱠᱷᱟᱜ ᱠᱷᱟᱜ ᱞᱟᱸᱫᱟ ᱟᱛᱮ, ᱦᱟᱯᱮᱱ ᱫᱤᱱ ᱨᱮ ᱦᱩᱭᱩᱜ ᱛᱟᱠᱚᱣᱟ ᱦᱟᱹᱨ᱾ ᱥᱟᱦᱟᱣ ᱠᱟᱛᱮ ᱛᱟᱦᱮᱸ ᱦᱟᱛᱟᱲᱚᱜ ᱢᱮᱥᱮ, ᱢᱚᱱᱮ ᱡᱤᱣᱤ ᱫᱚ ᱟᱞᱚᱢ ᱠᱟᱹᱦᱤᱥ ᱟᱥᱮ, ᱠᱩᱴᱤ ᱫᱚ ᱟᱢᱟᱜ ᱜᱮ ᱩᱱᱠᱩᱣᱟᱜ ᱡᱚᱛᱚ ᱨᱟᱥᱮ, ᱱᱟᱯᱟᱭ ᱦᱚᱲ ᱫᱚ ᱡᱩᱜᱽ ᱠᱚ ᱡᱤᱛᱟᱹᱣ ᱜᱮᱭᱟ᱾ ᱵᱟᱹᱲᱤᱡ ᱦᱚᱲᱟᱜ ᱫᱚ ᱵᱟᱝ ᱦᱩᱭᱩᱜᱼᱟ ᱡᱤᱛᱠᱟᱹᱨ, ᱱᱚᱣᱟ ᱜᱮ ᱠᱟᱱᱟ ᱪᱟᱸᱫᱚ ᱵᱚᱸᱜᱟ ᱟᱜ ᱵᱤᱪᱟᱹᱨ᱾ ᱵᱟᱹᱲᱤᱡ ᱦᱚᱲ ᱫᱚ ᱵᱟᱹᱱᱩᱜ ᱛᱟᱠᱚ ᱟᱹᱭᱫᱟᱹᱨ, ᱟᱢᱟᱜ ᱜᱮ ᱦᱚᱨᱛᱮ ᱦᱟᱯᱮᱱ ᱠᱚ ᱯᱤᱪᱷᱟᱹ ᱢᱮᱭᱟ᱾ ᱢᱚᱬᱮᱭᱟᱱᱟᱜ ᱚᱱᱚᱬᱦᱮ ᱫᱚ ᱩᱭᱦᱟᱹᱨ ᱯᱮ ᱦᱳ᱾ ᱫᱤᱱᱟᱹᱢ ᱛᱩᱯᱩᱫ, ᱫᱤᱱᱟᱹᱢ ᱛᱟᱯᱟᱢ, ᱪᱮᱛᱮ ᱨᱮᱱᱟᱜ ᱦᱟᱸᱠ ᱫᱟᱢᱟᱢ, ᱡᱟᱹᱱᱩᱢ ᱡᱷᱟᱢᱯᱟ ᱪᱟᱜ ᱠᱚ ᱨᱟᱢᱟᱢ, ᱚᱱᱟ ᱛᱮᱦᱤᱧ ᱞᱟᱹᱭ ᱠᱮᱭᱟᱢ? ᱚᱠᱚᱭ ᱠᱟᱱᱟᱭ ᱚᱱᱠᱟᱱ ᱯᱟᱹᱡᱤ, ᱱᱩᱱᱟᱹᱜ ᱱᱤᱴᱷᱩᱨᱮ ᱠᱟᱨᱥᱟᱡᱤ? ᱵᱟᱢ ᱵᱟᱰᱟᱭᱟ ᱟᱹᱛᱩ ᱢᱟᱹᱡᱷᱤ? ᱩᱱᱤ ᱜᱮ ᱛᱚᱦᱚ ᱨᱟᱡᱽ ᱟᱹᱨᱤ ᱵᱟᱹᱵᱩᱡᱤ᱾ ᱛᱤᱦᱤᱧ ᱟᱵᱚ ᱩᱱᱤ ᱠᱷᱟᱹᱛᱤᱨ ᱡᱩᱜᱩᱫ ᱡᱩᱢᱤᱫ ᱪᱷᱤᱛᱤᱨ ᱵᱤᱛᱤᱨ, ᱦᱤᱲᱤᱧ ᱠᱟᱛᱮᱫ ᱢᱚᱦᱚᱛ ᱢᱟᱹᱦᱤᱨ, ᱨᱚᱲᱮᱫ ᱠᱟᱱ ᱵᱚᱱ ᱦᱚᱴᱟᱜ ᱯᱟᱹᱥᱤᱨ᱾ ᱦᱚᱲ ᱠᱷᱟᱱ ᱜᱮ ᱟᱵᱚ ᱫᱚ ᱯᱮᱲᱟ, ᱚᱦᱚᱢ ᱢᱮᱱ ᱠᱮ ᱱᱤᱭᱟᱹ ᱵᱮᱲᱟ᱾ ᱦᱟᱹᱱᱤ ᱥᱟᱝ ᱱᱩᱭ ᱵᱟᱝ ᱮ ᱨᱚᱲᱟ, ᱱᱤᱥᱩᱱ ᱟᱠᱟᱱᱟ ᱮᱱᱮᱡ ᱟᱠᱷᱲᱟ᱾ ᱛᱤᱦᱤᱧ ᱟᱵᱚ ᱟᱯᱚᱱ ᱟᱯᱟᱱ, ᱯᱚᱲᱚᱥ ᱯᱩᱲᱥᱤ ᱵᱟᱵᱚᱱ ᱜᱟᱯᱟᱱ, ᱦᱤᱥᱟᱹ ᱥᱩᱭᱟᱹ ᱛᱮ ᱟᱵᱚ ᱫᱚ ᱰᱷᱟᱱ ᱰᱷᱟᱱ, ᱵᱟᱝᱢᱟ ᱩᱱᱤ ᱫᱚ ᱟᱵᱚᱨᱮᱱᱮ ᱵᱟᱝ ᱠᱟᱱ᱾ ᱪᱷᱟᱨᱟᱣ ᱮᱱᱟ ᱱᱚᱣᱟ ᱵᱷᱮᱯᱮᱜᱮᱫ, ᱦᱟᱹᱴᱤᱧ ᱠᱮᱫ ᱠᱚᱭ ᱢᱟᱹᱡᱷᱤ ᱜᱚᱰᱮᱛ, ᱢᱮᱫ ᱛᱟᱦᱮᱱ ᱛᱮ ᱵᱟᱹᱱᱩᱜ ᱧᱮᱧᱮᱞ ᱢᱮᱫ, ᱨᱟᱲᱟ ᱵᱷᱩᱲᱤᱭᱮᱱᱟ ᱥᱳᱞᱳ ᱟᱱᱟ ᱨᱮ᱾ ᱩᱱᱤ ᱠᱷᱟᱹᱛᱤᱨ ᱜᱮ ᱥᱩᱞᱩᱠ ᱥᱟᱹᱜᱟᱹᱭ, ᱛᱤᱦᱤᱧ ᱱᱚᱜᱼᱚᱭ ᱦᱤᱴᱟᱹᱭ ᱰᱷᱤᱨᱟᱹᱭ, ᱵᱚᱭᱦᱟ ᱛᱤᱦᱤᱧ ᱵᱟᱹᱠᱤᱱ ᱞᱟᱹᱯᱟᱹᱭ, ᱦᱟᱦᱟᱲᱟᱜ ᱢᱟᱹᱱᱢᱤᱭᱟᱜ ᱛᱮᱦᱮᱧ ᱨᱤᱫᱟᱹᱭ᱾ ᱥᱚᱱᱛᱚᱨᱚᱜ ᱯᱮ ᱵᱚᱭᱦᱟ ᱮᱦᱳ, ᱨᱟᱡᱽ ᱟᱹᱨᱤ ᱫᱚ ᱟᱹᱪᱩᱨ ᱵᱤᱦᱳ, ᱡᱟᱡᱩᱜᱽ ᱛᱟᱦᱮᱱᱟ ᱥᱟᱶᱛᱟ ᱫᱚᱦᱚ, ᱱᱚᱣᱟ ᱠᱟᱛᱷᱟ ᱫᱚ ᱩᱭᱦᱟᱹᱨ ᱯᱮ ᱦᱳ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱪᱟᱸᱫᱽ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱡᱟᱹᱛᱤᱭᱟᱹᱨᱤ ᱦᱮᱯᱟᱴᱟᱭᱴᱤᱥ ᱢᱟᱦᱟ ᱵᱟᱵᱚᱫ ᱛᱮ ᱛᱷᱩᱛᱤ, ᱛᱷᱩᱛᱤᱭᱟᱭ ᱰᱟᱠᱛᱟᱨ ᱥᱳᱢᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾